ᱟᱨᱥᱤ ᱟᱦᱞᱟ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱡᱚᱦᱟᱨ᱾ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ, ᱱᱮᱥ 2023 ᱟᱨ ᱱᱮᱥᱟᱜ ᱪᱷᱟᱠᱚᱞᱴᱟᱺᱰᱤ ᱪᱷᱟᱛᱟ ᱯᱚᱨᱚᱵᱽ ᱨᱮᱭᱟᱜ ᱱᱚᱣᱟ ᱵᱞᱚᱜ ᱵᱷᱤᱰᱤᱭᱳ ᱵᱮᱱᱟᱣ ᱦᱩᱭ ᱠᱟᱱᱟ᱾ ᱫᱮᱞᱟ ᱛᱚᱵᱮ, ᱡᱟᱦᱟᱸᱭ ᱠᱚ ᱵᱟᱝ ᱯᱮ ᱦᱮᱡ ᱞᱮᱱ ᱛᱟᱵᱚᱣᱟ ᱪᱷᱟᱛᱟ ᱧᱮᱞ, ᱚᱠᱟ ᱞᱮᱠᱟ ᱪᱷᱟᱛᱟ ᱯᱚᱨᱚᱵᱽ ᱦᱩᱭᱮᱱᱟ, ᱢᱮᱱᱫᱚ ᱚᱠᱟ ᱞᱮᱠᱟ ᱪᱷᱟᱛᱟ ᱰᱟᱝ ᱠᱚ ᱨᱟᱠᱟᱵ ᱠᱮᱫᱟ, ᱛᱤᱸᱜᱩ ᱠᱮᱜᱼᱟ ᱠᱚ, ᱚᱠᱟ ᱞᱮᱠᱟ ᱨᱟᱡᱟᱭ ᱤᱥᱟᱨᱟ ᱠᱮᱜᱼᱟᱭ, ᱪᱮᱫ ᱛᱮ ᱦᱮᱡ ᱞᱮᱱᱟᱭ, ᱟᱨ ᱪᱷᱟᱛᱟ ᱯᱚᱨᱚᱵᱽ ᱨᱮᱭᱟᱜ ᱡᱟᱦᱟᱸ ᱜᱮ ᱠᱟᱹᱦᱱᱤ, ᱪᱮᱫᱟᱜ ᱵᱚᱱ ᱪᱷᱟᱛᱟ ᱯᱚᱨᱚᱵᱚᱜ ᱠᱟᱱᱟ, ᱟᱨ ᱪᱷᱟᱛᱟ ᱯᱚᱨᱚᱵᱽ ᱨᱮ ᱥᱟᱺᱜᱤᱧ ᱥᱟᱺᱜᱤᱧ ᱨᱮᱱ ᱫᱤᱥᱚᱢ ᱫᱤᱥᱚᱢ ᱠᱷᱚᱱ ᱯᱮᱲᱟ ᱠᱚᱠᱚ ᱦᱤᱡᱩᱜ ᱠᱟᱱᱟ᱾ ᱪᱷᱟᱛᱟ ᱯᱚᱨᱚᱵᱽ ᱨᱮ ᱮᱱᱮᱡ ᱥᱮᱨᱮᱧ ᱪᱮᱫ ᱞᱟᱹᱜᱤᱫ ᱦᱩᱭᱩᱜᱼᱟ, ᱤᱱᱟᱹ ᱤᱫᱤ ᱠᱟᱛᱮ ᱟᱹᱰᱤᱜᱟᱱ ᱠᱟᱹᱦᱱᱤ ᱠᱚ ᱢᱮᱱᱟᱜᱼᱟ᱾ ᱪᱷᱟᱛᱟ ᱯᱚᱨᱚᱵᱽ ᱨᱮ ᱪᱮᱫ ᱠᱚ ᱧᱟᱢᱚᱜᱼᱟ, ᱮᱦᱚᱵ ᱠᱷᱚᱱ ᱢᱩᱪᱟᱹᱫ ᱦᱟᱹᱵᱤᱡ ᱫᱮᱞᱟ ᱱᱚᱣᱟ ᱵᱷᱤᱰᱤᱭᱳ ᱧᱮᱞ ᱛᱟᱵᱚᱱ ᱯᱮ᱾ ᱟᱫᱚ ᱮᱰᱤᱴ ᱞᱟᱹᱜᱤᱫ ᱚᱠᱛᱚ ᱵᱟᱝ ᱧᱟᱢ ᱞᱮᱱᱛᱮ ᱱᱤᱛᱚᱜ ᱴᱨᱮᱱ ᱪᱮᱛᱟᱱ ᱨᱮ ᱱᱚᱣᱟ ᱵᱷᱤᱰᱤᱭᱳ ᱮᱰᱤᱴ ᱦᱩᱭᱩᱜ ᱠᱟᱱᱟ᱾ ᱢᱟ ᱛᱚᱵᱮ ᱥᱟᱱᱟᱢ ᱠᱚ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱯᱮ᱾ ᱡᱚᱦᱟᱨ᱾ ᱱᱤᱛᱚᱜ ᱫᱚ ᱪᱷᱟᱛᱟ ᱠᱚ ᱟᱹᱜᱩ ᱠᱮᱜᱼᱟ᱾ ᱟᱹᱰᱤ ᱜᱟᱱ ᱵᱷᱤᱲ ᱢᱮᱱᱟᱜᱼᱟ᱾ ᱟᱨ ᱱᱚᱜᱼᱚ ᱱᱚᱝᱠᱟ ᱪᱷᱟᱛᱟ ᱚᱱᱮ ᱚᱱᱠᱟ ᱠᱚ ᱨᱟᱠᱟᱵ ᱮᱫᱟ᱾ ᱟᱹᱰᱤ ᱜᱟᱱ ᱵᱷᱤᱲ ᱢᱮᱱᱟᱜᱼᱟ᱾ ᱛᱚᱞ ᱟᱠᱟᱫᱼᱟ ᱠᱚ ᱵᱟᱨᱟᱦᱤ ᱪᱷᱟᱛᱟ ᱰᱟᱝ ᱨᱮ᱾ ᱟᱨ ᱦᱤᱡᱩᱜᱼᱟ᱾ ᱟᱫᱚ ᱦᱟᱸᱜ ᱨᱟᱡᱟ ᱤᱥᱟᱨᱟᱭ ᱞᱮᱠᱷᱟᱡ ᱦᱟᱱᱛᱮ ᱠᱷᱚᱡ ᱱᱚᱣᱟ ᱪᱷᱟᱛᱟ ᱫᱚ ᱦᱟᱸᱜ ᱥᱚᱡᱷᱮ ᱟᱠᱚ᱾ ᱱᱤᱛᱚᱜ ᱫᱚ ᱤᱱᱟᱹᱜ ᱜᱟᱱ ᱠᱚ ᱨᱟᱠᱟᱵ ᱩᱛᱟᱹᱨ ᱠᱟᱜᱼᱟ᱾ ᱟᱫᱚ ᱨᱟᱡᱟᱭ ᱦᱮᱡ ᱞᱮᱱᱠᱷᱟᱡ ᱨᱟᱡᱟᱭ ᱤᱥᱟᱨᱟᱭᱟ ᱟᱨ ᱱᱚᱣᱟ ᱪᱷᱟᱛᱟ ᱰᱟᱝ ᱠᱚ ᱨᱟᱠᱟᱵᱟ᱾ ᱱᱤᱛᱚᱜ ᱫᱚ ᱡᱟᱦᱟᱸ ᱨᱟᱡᱟ ᱦᱤᱡᱩᱜ ᱞᱟᱹᱜᱤᱫ ᱱᱚᱰᱮ ᱦᱚᱨ ᱠᱚ ᱠᱞᱤᱭᱟᱨᱮᱜᱼᱟ, ᱦᱚᱨ ᱠᱚ ᱚᱪᱚᱭᱮᱫ ᱠᱚᱣᱟ᱾ ᱡᱟᱦᱟᱸ ᱛᱤᱱᱟᱹᱜ ᱱᱚᱰᱮ ᱦᱚᱨ ᱢᱮᱱᱟᱜᱼᱟ, ᱚᱱᱟ ᱠᱚ ᱦᱚᱲ ᱠᱚ ᱚᱪᱚᱭᱮᱫ ᱠᱚᱣᱟ᱾ ᱡᱟᱦᱟᱸ ᱱᱚᱰᱮ ᱨᱩ ᱟᱛᱮ ᱨᱟᱡᱟ ᱥᱮᱴᱮᱨ ᱮᱱᱟᱭ ᱦᱟᱸᱜ᱾ ᱨᱟᱡᱟ ᱦᱟᱸᱜ ᱜᱟᱹᱰᱤ ᱦᱮᱡ ᱮᱱᱟ ᱟᱨ ᱦᱟᱱᱮ ᱞᱟᱝ ᱨᱟᱡᱟ ᱦᱟᱸᱜ ᱜᱟᱹᱰᱤ ᱥᱮᱴᱮᱨ ᱮᱱᱟ, ᱠᱚ ᱤᱫᱤᱭᱮ ᱠᱟᱱᱟ ᱪᱷᱟᱛᱟ ᱰᱟᱝ ᱯᱷᱮᱰ ᱨᱮ᱾ ᱟᱨ ᱪᱷᱟᱛᱟ ᱰᱟᱝ ᱯᱷᱮᱰ ᱨᱮ ᱚᱸᱰᱮ ᱜᱚᱰ ᱡᱚᱦᱟᱨ ᱵᱟᱲᱟ ᱦᱟᱜᱼᱟᱭ ᱯᱟᱞᱮᱱ, ᱟᱨ ᱦᱤᱡᱩᱜᱼᱟᱭ, ᱩᱱᱤ ᱦᱟᱸᱜ ᱤᱥᱟᱨᱟᱭᱟ᱾ ᱚᱸᱰᱮ ᱠᱷᱚᱱ ᱨᱩᱣᱟᱹᱲ ᱮᱱᱟᱭ ᱨᱟᱡᱟ᱾ ᱟᱨ ᱱᱤᱛᱚᱜ ᱡᱟᱦᱟᱸ ᱴᱷᱟᱶ ᱢᱮᱱᱟᱜᱼᱟ, ᱡᱟᱦᱟᱸ ᱨᱮ ᱫᱮᱡ ᱠᱟᱛᱮ ᱦᱟᱸᱜ ᱮ ᱤᱥᱟᱨᱟᱭᱟᱭ, ᱟᱫᱚ ᱪᱷᱟᱛᱟ ᱰᱟᱝ ᱱᱚᱜᱼᱚᱭ ᱞᱟᱝ ᱱᱚᱣᱟ ᱜᱟᱹᱰᱤ ᱛᱮ ᱨᱟᱡᱟᱭ ᱥᱮᱴᱮᱨ ᱟᱠᱟᱱᱟᱭ᱾ ᱟᱨ ᱱᱚᱰᱮ ᱠᱷᱚᱱ ᱦᱟᱸᱜ ᱮ ᱯᱷᱮᱰᱚᱜᱼᱟᱭ᱾ ᱜᱟᱹᱰᱤ ᱠᱷᱚᱱ ᱟᱬᱜᱚ ᱞᱮᱱᱠᱷᱟᱱ ᱧᱮᱞᱮᱭᱟ ᱵᱚ ᱦᱟᱸᱜ ᱨᱟᱡᱟ ᱪᱮᱛᱟᱱ ᱩᱥᱩᱞ ᱨᱮ ᱫᱮᱡᱚᱜᱼᱟᱭ᱾ ᱦᱟᱹᱱᱤ ᱞᱟᱝ ᱨᱟᱡᱟ ᱵᱚᱱ ᱧᱮᱞᱮ ᱠᱟᱱᱟ᱾ ᱨᱟᱡᱟ ᱵᱚᱱ ᱧᱮᱞᱮ ᱠᱟᱱᱟ᱾ ᱟᱨ ᱨᱟᱡᱟ ᱡᱟᱦᱟᱸ ᱟᱭᱟᱜ ᱴᱷᱟᱶ ᱡᱟᱦᱟᱸ ᱤᱥᱟᱨᱟᱭᱟᱭ, ᱚᱸᱰᱮ ᱠᱷᱚᱱ ᱴᱤᱠᱟ ᱠᱚᱠᱚ ᱞᱟᱜᱟᱣᱟᱭ ᱠᱟᱱᱟ᱾ ᱟᱨ ᱟᱹᱰᱤ ᱜᱟᱱ ᱵᱷᱤᱲ ᱢᱮᱱᱟᱜᱼᱟ, ᱟᱹᱰᱤ ᱥᱚᱠᱛᱚ ᱵᱷᱤᱲ ᱢᱮᱱᱟᱜᱼᱟ᱾ ᱨᱟᱡᱟ ᱡᱟᱦᱟᱸ ᱵᱚᱱ ᱧᱮᱞᱮ ᱠᱟᱱᱟ, ᱟᱨ ᱱᱤᱛᱚᱜ ᱚᱱᱮ ᱴᱤᱠᱟ ᱠᱚᱠᱚ ᱮᱢᱟᱫᱮᱭᱟ, ᱟᱫᱚ ᱦᱟᱸᱜ ᱮ ᱤᱥᱟᱨᱟᱭᱮᱫᱼᱟ ᱵᱚᱱ ᱧᱮᱞᱮᱜᱼᱟ᱾ ᱱᱩᱭ ᱨᱟᱡᱟ ᱧᱮᱞ ᱞᱟᱹᱜᱤᱫ ᱟᱹᱰᱤᱜᱟᱱ ᱦᱚᱲ, ᱟᱹᱰᱤᱜᱟᱱ ᱵᱷᱤᱲ ᱱᱚᱣᱟ ᱴᱷᱮᱱ ᱪᱷᱟᱛᱟ ᱯᱚᱨᱚᱵᱽ᱾ ᱟᱹᱰᱤᱜᱟᱱ ᱵᱷᱤᱲ ᱢᱮᱱᱟᱜᱼᱟ, ᱥᱟᱱᱟᱢ ᱠᱚᱣᱟᱜ ᱛᱤᱨᱮ ᱢᱳᱵᱟᱭᱤᱞ ᱟᱨ ᱴᱨᱟᱭᱯᱚᱰ ᱠᱟᱹᱭᱟᱜ ᱛᱮ ᱨᱟᱡᱟ ᱯᱷᱳᱴᱳ ᱵᱚᱱ ᱧᱮᱞ ᱫᱟᱲᱮᱭᱟᱜ ᱠᱟᱱᱟ᱾ ᱱᱮᱥ 2023 ᱨᱮᱭᱟᱜ ᱪᱷᱟᱛᱟ ᱯᱚᱨᱚᱵᱽ ᱨᱮᱭᱟᱜ ᱱᱟᱡᱟᱨᱟ ᱵᱚᱱ ᱧᱮᱞᱮᱜᱼᱟ᱾ ᱦᱮᱸ, ᱦᱟᱱᱮ ᱤᱥᱟᱨᱟ ᱮᱢ ᱠᱮᱜᱼᱟᱭ ᱯᱮ ᱫᱷᱟᱣ᱾ ᱟᱫᱚ ᱱᱤᱛᱚᱜ ᱪᱷᱟᱛᱟ ᱨᱟᱠᱟᱵ ᱠᱮᱜᱼᱟ᱾ ᱪᱷᱟᱛᱟ ᱰᱟᱝᱨᱟ ᱠᱚ ᱛᱤᱸᱜᱩ ᱠᱮᱜᱼᱟ᱾ ᱱᱚᱜᱼᱚᱭ ᱵᱚᱱ ᱧᱮᱞ ᱮᱫᱟ, ᱟᱹᱰᱤ ᱜᱟᱱ ᱵᱷᱤᱲ ᱢᱮᱱᱟᱜᱼᱟ᱾ ᱪᱷᱟᱛᱟ ᱰᱟᱝ, ᱤᱱᱟᱹ ᱛᱟᱭᱚᱢ ᱱᱚᱛᱮ ᱨᱟᱡᱟᱭ ᱟᱬᱜᱚᱭᱮᱱᱟᱭ᱾ ᱱᱚᱛᱮ ᱱᱤᱛᱚᱜ ᱨᱟᱡᱟᱭ ᱜᱟᱹᱰᱤ ᱨᱮ ᱫᱩᱲᱩᱵ ᱠᱟᱛᱮ ᱟᱫᱚ ᱟᱭᱟᱜ ᱚᱲᱟᱜ ᱮ ᱪᱟᱞᱟᱜᱼᱟᱭ᱾ ᱱᱚᱣᱟ ᱪᱷᱟᱛᱟ ᱯᱚᱨᱚᱵᱽ ᱵᱚᱱ ᱧᱮᱞ ᱠᱮᱜᱼᱟ᱾ ᱪᱷᱟᱛᱟ ᱯᱚᱨᱚᱵᱽ᱾ ᱢᱟ ᱮᱱᱠᱷᱟᱱ ᱱᱤᱛᱚᱜ ᱢᱟᱲᱟᱝ ᱥᱮᱫ ᱟᱨᱦᱚᱸ ᱧᱮᱞ ᱤᱫᱤ ᱛᱟᱵᱚᱱ ᱯᱮ᱾ ᱪᱷᱟᱛᱟ ᱴᱟᱺᱰᱤ ᱨᱮ ᱱᱚᱜᱼᱚ ᱱᱚᱝᱠᱟ ᱴᱟᱢᱟᱠ ᱟᱨ ᱫᱟᱢᱳᱲᱟ ᱟᱨ ᱱᱚᱰᱮ ᱛᱩᱢᱫᱟᱜ ᱴᱟᱢᱟᱠ ᱠᱚ ᱞᱟᱹᱭ ᱠᱟᱛᱮ ᱡᱟᱦᱟᱸ ᱱᱚᱣᱟ ᱛᱩᱢᱫᱟᱜ ᱴᱟᱢᱟᱠ ᱫᱚᱠᱟᱱ ᱥᱮᱫ ᱦᱚᱸ ᱦᱩᱭᱩᱜ ᱠᱟᱱᱟ ᱟᱨ ᱨᱟᱹᱥᱠᱟᱹᱜ ᱡᱚᱝ ᱨᱮᱭᱟᱜ ᱥᱟᱢᱟᱱ ᱠᱚ ᱠᱟᱱᱟ᱾ ᱱᱚᱜᱼᱚᱭ ᱞᱟᱝ ᱠᱚ ᱴᱨᱟᱭᱮᱜᱼᱟ᱾ ᱱᱚᱣᱟ ᱫᱚ ᱛᱩᱢᱫᱟᱜ ᱴᱟᱢᱟᱠ ᱡᱟᱦᱟᱸ ᱨᱩ ᱥᱟᱢᱟᱱ ᱠᱚ ᱠᱟᱱᱟ᱾ ᱟᱨ ᱱᱚᱰᱮ ᱠᱚ ᱨᱩ ᱵᱤᱰᱟᱹᱣᱮᱜᱼᱟ᱾ ᱡᱟᱦᱟᱸᱭ ᱠᱤᱨᱤᱧ ᱠᱚᱫᱚ ᱨᱟᱹᱥᱠᱟᱹ ᱦᱚᱲ ᱡᱟᱦᱟᱸ ᱠᱚ ᱠᱤᱨᱤᱧᱟ ᱟᱨ ᱮᱱᱮᱡ ᱟᱠᱷᱲᱟ ᱠᱚ ᱥᱮᱫ ᱠᱚ ᱥᱮᱱᱚᱜᱼᱟ ᱟᱨ ᱠᱚ ᱮᱱᱮᱡ ᱟᱠᱷᱲᱟ ᱠᱚ ᱞᱟᱜᱟᱣᱟ᱾ ᱚᱱᱠᱟᱜᱮ ᱪᱟᱠᱚᱞᱛᱟᱹᱲᱤ ᱪᱷᱟᱛᱟ ᱯᱚᱨᱚᱵᱽ ᱛᱤᱱᱟᱹᱜ ᱨᱚᱢᱚᱡᱽ ᱵᱩᱡᱷᱟᱹᱜᱼᱟ, ᱛᱤᱱᱟᱹᱜ ᱨᱟᱹᱥᱠᱟᱹ ᱵᱩᱡᱷᱟᱹᱜᱼᱟ᱾ ᱟᱨ ᱢᱤᱫ ᱥᱮᱨᱢᱟ ᱦᱮᱡ ᱞᱮᱱᱠᱷᱟᱡ ᱱᱚᱣᱟ ᱨᱚᱢᱚᱡᱽ ᱵᱟᱝ ᱦᱤᱲᱤᱧ ᱥᱟᱱᱟᱣᱟ᱾ ᱚᱱᱮ ᱚᱱᱠᱟ ᱡᱟᱦᱟᱸ ᱵᱚᱱ ᱧᱮᱞᱮᱫ ᱠᱚᱣᱟ ᱪᱷᱟᱛᱟ ᱴᱟᱺᱰᱤ ᱨᱮᱭᱟᱜ ᱨᱚᱢᱚᱡᱽ ᱟᱠᱷᱲᱟ ᱫᱚᱠᱟᱱ ᱥᱮᱫ᱾ ᱟᱫᱚ ᱚᱱᱠᱟ ᱜᱮ ᱟᱹᱰᱤ ᱨᱟᱹᱥᱠᱟᱹ ᱢᱮᱱᱟᱜᱼᱟ ᱟᱨ ᱵᱚᱱ ᱧᱮᱞᱟ᱾ ᱢᱟ ᱮᱱᱠᱷᱟᱱ ᱪᱷᱟᱛᱟ ᱴᱟᱺᱰᱤ ᱨᱮᱭᱟᱜ ᱡᱚᱛᱚ ᱞᱮᱠᱟᱱ ᱟᱵᱚ ᱵᱚᱱ ᱫᱚᱠᱟᱱ ᱥᱮᱫ ᱵᱚᱱ ᱥᱮᱱᱚᱜᱼᱟ ᱟᱨ ᱵᱚᱱ ᱧᱮᱞᱟ᱾ ᱱᱚᱣᱟ ᱟᱲᱮ ᱫᱚᱵᱚᱱ ᱧᱮᱞᱮᱜᱼᱟ, ᱜᱤᱫᱽᱨᱟᱹ ᱟᱹᱰᱤ ᱱᱟᱯᱟᱭ, ᱟᱹᱰᱤ ᱢᱚᱡᱽ ᱠᱚ ᱠᱷᱮᱞᱰᱩ ᱡᱚᱝ ᱠᱟᱱᱟ᱾ ᱡᱟᱦᱟᱸ ᱱᱚᱣᱟ ᱪᱷᱟᱛᱟ ᱴᱟᱺᱰᱤ 2023 ᱨᱮᱭᱟᱜ ᱟᱹᱰᱤ ᱜᱮ ᱨᱚᱢᱚᱡᱽ ᱪᱷᱟᱛᱟ ᱴᱟᱺᱰᱤ᱾ ᱥᱮᱨ ᱯᱟᱹᱭᱞᱟᱹ ᱫᱚᱠᱟᱱ, ᱥᱟᱥᱟᱝ ᱨᱤᱫ ᱫᱷᱤᱨᱤ, ᱪᱟᱹᱴᱟᱹᱱᱤ ᱠᱚ, ᱦᱟᱨᱰᱣᱮᱭᱟᱨ ᱨᱮᱭᱟᱜ ᱫᱚᱠᱟᱱ ᱠᱚ ᱠᱟᱱᱟ᱾ ᱦᱟᱱᱟ ᱟᱲᱮ ᱫᱚ ᱜᱤᱫᱽᱨᱟᱹ ᱠᱚᱣᱟᱜ ᱠᱷᱮᱞᱟᱣᱱᱟ ᱫᱚᱠᱟᱱ ᱠᱚ, ᱥᱟᱝᱠᱷᱟ ᱫᱚᱠᱟᱱ᱾ ᱯᱟᱞᱮᱱ ᱥᱟᱱᱛᱟᱲ ᱥᱟᱶᱛᱟ ᱨᱮ ᱡᱚᱛᱚ ᱠᱚᱫᱚ ᱵᱟᱠᱚ ᱦᱚᱨᱚᱜᱟ᱾ ᱡᱟᱦᱟᱸᱭ ᱡᱟᱦᱟᱸᱭ ᱯᱟᱹᱨᱤᱥ ᱠᱚᱣᱟᱜ ᱫᱚ ᱯᱟᱞᱮᱱ ᱱᱚᱣᱟ ᱥᱟᱝᱠᱷᱟ ᱫᱚ ᱵᱟᱝ ᱜᱟᱱᱚᱜᱼᱟ, ᱱᱚᱝᱠᱟ ᱠᱚ ᱵᱟᱪᱷᱟᱣᱮᱜᱼᱟ᱾ ᱡᱳᱲᱟ ᱠᱮᱥᱮ? 100 আছে, 150 আছে, 100 টাকার আছে, 150 আছে, বিভিন্ন কালার। ᱡᱟᱦᱟᱸᱭ ᱠᱚᱯᱮ ᱠᱤᱨᱤᱧᱟ, 100 ᱦᱚᱸ ᱢᱮᱱᱟᱜᱼᱟ ᱟᱨ 150 ᱦᱚᱸ ᱢᱮᱱᱟᱜᱼᱟ᱾ ᱟᱨ ᱟᱹᱰᱤ ᱢᱚᱡᱽ ᱢᱚᱡᱽ ᱢᱮᱱᱟᱜᱼᱟ, ᱟᱹᱰᱤ ᱵᱮᱥ ᱵᱮᱥ ᱢᱮᱱᱟᱜᱼᱟ᱾ ᱯᱩᱨᱩᱞᱤᱭᱟᱹ ᱪᱟᱠᱚᱞᱛᱟᱹᱲᱤ ᱟᱹᱰᱤ ᱜᱮ ᱱᱟᱯᱟᱭ, ᱟᱹᱰᱤ ᱜᱮ ᱨᱟᱹᱥᱠᱟᱹ ᱨᱚᱢᱚᱡᱽ ᱵᱷᱤᱲ ᱢᱮᱱᱟᱜᱼᱟ᱾ ᱪᱚᱞᱚ ᱚᱱᱠᱟ ᱜᱮ ᱟᱨ ᱵᱚᱱ ᱧᱮᱞᱮᱜᱼᱟ, ᱟᱹᱰᱤ ᱜᱟᱱ ᱵᱷᱤᱲ ᱢᱮᱱᱟᱜᱼᱟ, ᱡᱟᱦᱟᱸ ᱵᱚᱱ ᱧᱮᱞᱮᱜᱼᱟ ᱞᱮᱰᱤᱥ ᱠᱚᱨᱮᱱᱟᱜ ᱥᱤᱸᱜᱟᱹᱨ ᱞᱮᱠᱟᱱᱟᱜ ᱟᱭᱴᱮᱢ ᱣᱟᱞᱟ ᱫᱚᱠᱟᱱ ᱠᱟᱱᱟ᱾ ᱪᱚᱞᱚ ᱟᱨᱚ ᱞᱟᱦᱟ ᱥᱮᱫ ᱚᱱᱠᱟ ᱜᱮᱵᱚᱱ ᱧᱮᱞᱟ᱾ ᱢᱮᱱᱟᱜ ᱠᱚᱣᱟ ᱯᱮᱱᱰᱮᱞ ᱯᱷᱟᱸᱠᱟ᱾ ᱩᱞᱤᱰᱤ ᱟᱹᱫᱤᱵᱟᱹᱥᱤ ᱢᱟᱨᱟᱝ ᱵᱩᱨᱩ ᱜᱟᱶᱛᱟ ᱥᱟᱯᱲᱟᱣ ᱟᱠᱟᱫᱼᱟ ᱡᱟᱦᱟᱸ ᱞᱚᱞᱚ ᱞᱚᱞᱚ ᱫᱟᱠᱟ, ᱚᱱᱟᱛᱤᱧ ᱢᱮᱱᱫᱟ ᱢᱮᱱᱟᱜ ᱠᱟᱫᱟ ᱯᱮᱱᱰᱮᱞ ᱯᱷᱟᱸᱠᱟ᱾ ᱪᱮᱫ? ᱫᱟᱠᱟ ᱡᱚᱢ ᱠᱟᱛᱮ ᱡᱩᱨᱤ ᱯᱟᱛᱟ ᱫᱚᱞᱟᱝ ᱧᱮᱞ ᱛᱚᱨᱟᱭ, ᱫᱟᱠᱟ ᱧᱮᱞ ᱠᱟᱛᱮ ᱡᱩᱨᱤ ᱯᱟᱛᱟ ᱫᱚᱞᱟᱝ ᱧᱮᱞ ᱛᱚᱨᱟᱭ᱾ ᱯᱟᱛᱟ ᱮᱱᱮᱡ ᱨᱮᱫᱚ ᱡᱩᱨᱤ ᱞᱚᱫᱚᱵ ᱞᱚᱫᱚᱵ ᱫᱚ᱾ ᱫᱮᱞᱟᱝ ᱧᱮᱞᱟ ᱯᱟᱛᱟ ᱫᱚ ᱡᱩᱨᱤ ᱯᱟᱹᱨᱤ᱾ ᱫᱮᱞᱟᱝ ᱥᱟᱵᱚ ᱯᱟᱛᱟ ᱧᱮᱞ ᱫᱚ᱾ ᱞᱚᱞᱚ ᱞᱚᱞᱚ ᱫᱟᱠᱟ, ᱞᱚᱞᱚ ᱞᱚᱞᱚ ᱫᱟᱠᱟ᱾ ᱢᱮᱱᱟᱜ ᱠᱟᱱᱟ ᱯᱮᱱᱰᱮᱞ ᱯᱷᱟᱸᱠᱟ᱾ ᱟᱹᱨᱥᱤ ᱟᱦᱞᱟ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱥᱟᱹᱜᱩᱱ ᱡᱚᱦᱟᱨ᱾ ᱛᱮᱦᱮᱧᱟᱜ ᱮᱯᱤᱥᱳᱰ ᱨᱮᱫᱚ ᱵᱚᱱ ᱵᱟᱲᱟᱭᱟ ᱡᱟᱦᱟᱸ ᱯᱨᱚᱛᱮᱠ ᱵᱚᱪᱷᱚᱨ ᱦᱩᱭᱩᱜᱼᱟ ᱪᱷᱟᱠᱚᱞᱴᱟᱺᱰᱤ ᱪᱷᱟᱛᱟ ᱯᱚᱨᱚᱵᱽ᱾ ᱟᱨ ᱪᱷᱟᱠᱚᱞᱴᱟᱺᱰᱤ ᱪᱷᱟᱛᱟ ᱯᱚᱨᱚᱵᱽ ᱨᱮ ᱡᱟᱦᱟᱸ ᱥᱮᱨᱢᱟ ᱫᱚ 17 ᱥᱤᱛᱚᱢᱵᱚᱨ ᱨᱮ ᱦᱩᱭᱩᱜᱼᱟ᱾ ᱟᱨ ᱱᱮᱥ 2023 ᱠᱟᱱᱟ, ᱱᱮᱥ ᱫᱚ 18 ᱥᱤᱛᱚᱢᱵᱚᱨ ᱦᱩᱭ ᱟᱠᱟᱱᱟ᱾ ᱟᱨ ᱡᱷᱟᱲᱠᱷᱚᱸᱰ ᱨᱮᱱ ᱫᱚ ᱡᱷᱟᱲᱠᱷᱚᱸᱰ ᱨᱮᱭᱟᱜ ᱦᱤᱱᱫᱤ ᱠᱮᱞᱮᱱᱰᱟᱨ ᱢᱮᱱᱟᱜᱼᱟ᱾ ᱟᱫᱚ ᱦᱤᱱᱫᱤ ᱠᱮᱞᱮᱱᱰᱟᱨ ᱞᱮᱠᱟᱛᱮ ᱡᱚᱛᱚ ᱦᱚᱲ ᱠᱚ ᱵᱟᱲᱟᱭᱟ 17 ᱥᱤᱛᱚᱢᱵᱚᱨ ᱫᱚ ᱵᱤᱥᱠᱚᱨᱢᱟ ᱯᱩᱡᱟᱹ ᱠᱟᱱᱟ᱾ ᱟᱨ ᱱᱚᱣᱟ ᱵᱤᱥᱠᱚᱨᱢᱟ ᱨᱮᱜᱮ ᱪᱷᱟᱠᱚᱞᱴᱟᱺᱰᱤ ᱪᱷᱟᱛᱟ ᱯᱚᱨᱚᱵᱽ ᱦᱩᱭᱩᱜᱼᱟ᱾ ᱛᱟᱦᱚᱞᱮ ᱡᱟᱦᱟᱸ ᱱᱚᱰᱮ ᱪᱷᱟᱠᱚᱞᱴᱟᱺᱰᱤ ᱪᱷᱟᱛᱟ ᱯᱚᱨᱚᱵᱽ ᱨᱮᱱ ᱞᱟᱭᱤᱯᱷ ᱢᱮᱢᱵᱟᱨ ᱟᱵᱚ ᱥᱟᱢᱟᱝ ᱨᱮ ᱱᱤᱛᱚᱜ ᱢᱮᱱᱟᱭᱟ᱾ ᱟᱫᱚ ᱱᱩᱭ ᱦᱟᱸᱜ ᱵᱚᱱ ᱠᱩᱞᱤᱭᱮ ᱠᱟᱱᱟ, ᱪᱷᱟᱠᱚᱞᱴᱟᱺᱰᱤ ᱪᱷᱟᱛᱟ ᱯᱚᱨᱚᱵᱽ ᱛᱮ ᱤᱝᱨᱮᱡᱤ ᱢᱟᱹᱦᱤᱛ ᱨᱮᱭᱟᱜ 18 ᱥᱤᱛᱚᱢᱵᱚᱨ ᱨᱮ ᱱᱮᱥ ᱫᱚ ᱦᱩᱭ ᱟᱠᱟᱱᱟ᱾ ᱟᱨ ᱱᱩᱭ ᱜᱚᱢᱠᱮ ᱫᱚ ᱦᱟᱸᱜ ᱱᱚᱣᱟ ᱪᱷᱟᱛᱟ ᱯᱚᱨᱚᱵᱽ ᱨᱮᱱ ᱞᱟᱭᱤᱯᱷ ᱢᱮᱢᱵᱟᱨ ᱠᱟᱱᱟᱭ᱾ ᱟᱫᱚ ᱜᱚᱢᱠᱮᱭᱟᱜ ᱟᱲᱟᱝ ᱛᱮᱵᱚᱱ ᱟᱸᱡᱚᱢᱟ᱾ ᱜᱚᱢᱠᱮ, ᱱᱚᱣᱟ ᱡᱮᱢᱚᱱ ᱪᱷᱟᱛᱟ ᱯᱚᱨᱚᱵᱽ ᱪᱮᱫᱟᱜ ᱱᱮᱥ ᱫᱚ 18 ᱛᱟᱹᱨᱤᱠᱷ ᱨᱮ ᱦᱩᱭᱮᱱᱟ? ᱟᱫᱚ ᱱᱚᱜᱼᱚ ᱱᱚᱣᱟ ᱠᱚ ᱢᱟ ᱟᱵᱤᱱᱟᱜ ᱢᱟᱲᱟᱝ ᱛᱮ ᱟᱵᱤᱱᱟᱜ ᱩᱯᱨᱩᱢ ᱟᱨ ᱱᱚᱣᱟ ᱪᱷᱟᱛᱟ ᱯᱚᱨᱚᱵᱽ ᱵᱟᱠᱷᱨᱟ ᱪᱤᱠᱟᱹᱛᱮ 18 ᱛᱟᱹᱨᱤᱠᱷ ᱮᱱᱟ, ᱚᱱᱟ ᱢᱤᱫ ᱵᱟᱨ ᱠᱟᱛᱷᱟ ᱵᱤᱱ ᱞᱟᱹᱭᱟ᱾ ᱦᱮᱸ, ᱟᱹᱞᱤᱧᱟᱜ ᱧᱩᱛᱩᱢ ᱫᱚ ᱠᱟᱱᱟ ᱵᱤᱡᱚᱭ ᱢᱩᱨᱢᱩ᱾ ᱟᱹᱞᱤᱧ ᱫᱚ ᱪᱟᱠᱚᱞᱛᱟᱹᱲᱤ ᱪᱷᱟᱛᱟ ᱨᱮᱱ ᱮᱛᱚᱦᱚᱵ ᱠᱷᱚᱱ ᱱᱤᱛᱚᱝ ᱫᱷᱟᱹᱵᱤᱡ ᱨᱮᱱ ᱢᱮᱢᱵᱟᱨ ᱠᱟᱱᱟᱞᱤᱧ᱾ ᱟᱫᱚ ᱪᱟᱠᱚᱞᱛᱟᱹᱲᱤ ᱪᱷᱟᱛᱟ ᱱᱚᱣᱟ ᱫᱤᱠᱩ ᱯᱟᱛᱟ ᱛᱟᱞᱟᱨᱮ ᱡᱟᱦᱟᱸ ᱟᱞᱟᱫᱟ ᱟᱠᱟᱱᱟ ᱥᱟᱱᱛᱟᱲ ᱯᱟᱛᱟ, ᱟᱫᱚ ᱵᱮᱝᱜᱚᱞ ᱨᱮᱱᱟᱜ ᱪᱟᱠᱚᱞᱛᱟᱹᱲᱤ ᱪᱷᱟᱛᱟ, ᱟᱫᱚ ᱡᱟᱦᱟᱸ ᱵᱮᱝᱜᱚᱞ ᱨᱮᱱᱟᱜ ᱠᱮᱞᱮᱱᱰᱟᱨ ᱦᱤᱥᱟᱹᱵ ᱛᱮ ᱚᱱᱟ ᱪᱟᱠᱚᱞᱛᱟᱹᱲᱤ ᱪᱷᱟᱛᱟ ᱫᱚ ᱦᱩᱭᱩᱜ ᱛᱟᱞᱮᱭᱟ, ᱡᱮ ᱵᱟᱝᱞᱟ ᱠᱮᱞᱮᱱᱰᱟᱨ ᱦᱤᱥᱟᱹᱵ ᱛᱮ ᱛᱟᱹᱨᱤᱠᱷ ᱛᱮ, ᱡᱮᱢᱚᱱ ᱡᱟᱦᱟᱸ ᱪᱟᱸᱫᱚ, ᱡᱮᱢᱚᱱ ᱱᱮᱥ ᱫᱚ ᱦᱩᱭᱱᱟ 31 ᱛᱟᱹᱨᱤᱠᱷ ᱦᱩᱭ ᱠᱟᱱᱟ ᱵᱟᱝᱞᱟ ᱛᱮ, ᱟᱫᱚ ᱤᱱᱟᱹ ᱫᱚ 18 ᱛᱟᱹᱨᱤᱠᱷ ᱨᱮ ᱯᱟᱲᱟᱣᱮᱱᱟ᱾ ᱟᱨ ᱡᱩᱫᱤ 30 ᱯᱟᱲᱟᱣ ᱠᱚᱜᱼᱟ, ᱛᱟᱦᱚᱞᱮ 17 ᱛᱟᱹᱨᱤᱠᱷ ᱨᱮ ᱪᱷᱟᱛᱟ ᱫᱚ ᱦᱩᱭ ᱠᱚᱜᱼᱟ᱾ ᱟᱫᱚ ᱥᱟᱱᱟᱢ ᱜᱮ ᱫᱤᱥᱚᱢ ᱨᱮᱱ ᱜᱚᱢᱠᱮ ᱛᱟᱠᱚ ᱥᱮ ᱧᱮᱧᱮᱞᱤᱭᱟᱹ ᱠᱚ ᱞᱟᱹᱭ ᱦᱩᱭᱩᱜ ᱠᱟᱱᱟ, ᱯᱨᱚᱛᱛᱮᱠ ᱪᱟᱸᱫᱚ ᱜᱮ ᱤᱝᱨᱟᱡᱤ ᱨᱮᱱᱟᱜ ᱛᱮᱫᱚ ᱟᱞᱚᱯᱮ ᱥᱟᱵ ᱛᱟᱵᱚᱱᱟ, ᱵᱟᱝᱞᱟ ᱨᱮᱱᱟᱜ ᱠᱮᱞᱮᱱᱰᱟᱨ ᱛᱮᱯᱮ ᱥᱟᱵ ᱛᱟᱵᱚᱱᱟ᱾ ᱵᱟᱝᱞᱟ ᱨᱮᱱᱟᱜ ᱠᱮᱞᱮᱱᱰᱟᱨ ᱛᱮ ᱪᱟᱦᱮ ᱵᱷᱟᱫᱚᱨ ᱪᱟᱸᱫᱚ ᱢᱩᱪᱟᱹᱫᱚᱜᱼᱟ, ᱮᱱ ᱦᱤᱞᱳᱜ ᱜᱮ ᱪᱟᱠᱚᱞᱛᱟᱹᱲᱤ ᱪᱷᱟᱛᱟ ᱦᱩᱭᱩᱜᱼᱟ ᱟᱨ ᱵᱟᱝᱜᱟᱞ ᱨᱮᱫᱚ ᱵᱤᱥᱠᱚᱨᱢᱟ ᱯᱩᱡᱟᱹ ᱦᱩᱭᱩᱜᱼᱟ᱾ ᱟᱹᱰᱤ ᱟᱹᱰᱤ ᱥᱟᱨᱦᱟᱣ ᱡᱟᱦᱟᱸ ᱜᱚᱢᱠᱮᱭᱟᱜ ᱠᱟᱛᱷᱟ ᱵᱚᱱ ᱟᱸᱡᱚᱢ ᱠᱮᱜᱼᱟ᱾ ᱛᱟᱦᱞᱮ ᱱᱚᱰᱮ ᱡᱟᱦᱟᱸ ᱪᱷᱟᱛᱟ ᱴᱟᱺᱰᱤ ᱨᱮᱱ ᱞᱟᱭᱤᱯᱷ ᱢᱮᱢᱵᱟᱨ ᱜᱚᱢᱠᱮᱭᱟᱜ ᱠᱟᱛᱷᱟ ᱵᱚᱱ ᱟᱸᱡᱚᱢ ᱠᱮᱜᱼᱟ, ᱵᱟᱝᱞᱟ ᱨᱮᱭᱟᱜ ᱠᱮᱞᱮᱱᱰᱟᱨ ᱞᱮᱠᱟᱛᱮ ᱱᱚᱰᱮ ᱵᱚᱱ ᱯᱨᱳᱜᱨᱟᱢᱮᱜᱼᱟ᱾ ᱟᱨ ᱡᱟᱦᱟᱸ ᱛᱤᱱᱟᱹᱜ ᱱᱮᱥ ᱫᱚ ᱯᱟᱞᱮᱱ ᱟᱹᱰᱤᱜᱟᱱ ᱦᱚᱲ ᱡᱟᱦᱟᱸ ᱫᱚ ᱡᱷᱟᱲᱠᱷᱚᱸᱰ ᱫᱤᱥᱚᱢ ᱠᱷᱚᱱ ᱠᱚ ᱦᱤᱡᱩᱜ ᱠᱟᱱᱟ, ᱟᱨ ᱪᱷᱟᱛᱟ ᱯᱚᱨᱚᱵᱽ ᱵᱚᱱ ᱧᱮᱞ ᱞᱟᱹᱜᱤᱫ ᱡᱟᱦᱟᱸ ᱫᱚ ᱵᱤᱦᱟᱨ ᱠᱷᱚᱱ ᱦᱚᱸᱠᱚ ᱦᱤᱡᱩᱜ ᱠᱟᱱ ᱛᱟᱵᱚᱣᱟ, ᱟᱹᱰᱤ ᱥᱟᱺᱜᱤᱧ ᱥᱟᱺᱜᱤᱧ ᱠᱷᱚᱱ ᱱᱚᱣᱟ ᱪᱷᱟᱛᱟ ᱯᱚᱨᱚᱵᱽ ᱧᱮᱞ ᱵᱟᱠᱷᱨᱟ ᱛᱮ᱾ ᱟᱨ ᱱᱚᱣᱟ ᱪᱟᱠᱚᱞᱛᱟᱹᱲᱤ ᱪᱷᱟᱛᱟ ᱯᱚᱨᱚᱵᱽ ᱫᱚ ᱟᱹᱰᱤ ᱧᱩᱛᱩᱢᱟᱱ ᱯᱚᱨᱚᱵᱽ ᱠᱟᱱᱟ ᱟᱨ ᱟᱹᱰᱤ ᱯᱟᱹᱦᱤᱞ ᱠᱷᱚᱱ ᱱᱚᱣᱟ ᱫᱚ ᱯᱚᱨᱚᱵᱽ ᱦᱩᱭᱩᱜᱼᱟ᱾ ᱛᱟᱦᱚᱞᱮ ᱵᱟᱝᱞᱟ ᱠᱮᱞᱮᱱᱰᱟᱨ ᱞᱮᱠᱟᱛᱮ, ᱛᱟᱦᱚᱞᱮ ᱡᱷᱟᱲᱠᱷᱚᱸᱰ ᱨᱮᱫᱚ ᱵᱟᱝᱞᱟ ᱠᱮᱞᱮᱱᱰᱟᱨ ᱦᱚᱲ ᱵᱟᱝᱠᱚ ᱵᱟᱲᱟᱭᱮᱫ ᱛᱟᱵᱚᱣᱟ, ᱢᱮᱱᱠᱷᱟᱱ ᱱᱚᱣᱟ ᱥᱠᱨᱤᱱ ᱨᱮᱵᱚᱱ ᱧᱮᱞ ᱫᱟᱲᱮᱭᱟᱜᱼᱟ ᱡᱮ ᱜᱚᱢᱠᱮᱭᱟᱜ ᱢᱳᱵᱟᱭᱤᱞ ᱱᱚᱢᱵᱚᱨ ᱛᱟᱦᱮᱱᱟ᱾ ᱡᱟᱣ ᱥᱮᱨᱢᱟ ᱜᱮ ᱟᱵᱚ ᱵᱚᱱ ᱦᱤᱡᱩᱜᱼᱟ, ᱛᱟᱦᱚᱞᱮ ᱱᱚᱣᱟ ᱵᱷᱤᱰᱤᱭᱳ ᱨᱮᱭᱟᱜ ᱥᱠᱨᱤᱱ ᱨᱮ ᱢᱳᱵᱟᱭᱤᱞ ᱱᱚᱢᱵᱚᱨ ᱛᱟᱦᱮᱱᱟ, ᱟᱨ ᱚᱱᱟ ᱱᱚᱢᱵᱚᱨ ᱦᱚᱛᱮ ᱛᱮᱵᱚᱱ ᱡᱳᱜᱟᱡᱳᱜᱽ ᱢᱟ, ᱡᱮᱢᱚᱱ ᱥᱟᱺᱜᱤᱧ ᱫᱤᱥᱚᱢ ᱨᱮᱱ ᱦᱚᱲ ᱟᱞᱚᱵᱚᱱ ᱫᱷᱳᱠᱷᱟᱜ ᱢᱟ᱾ ᱫᱤᱥᱚᱢ ᱠᱷᱚᱱ ᱵᱚᱱ ᱥᱚᱦᱚᱨ ᱥᱮᱴᱮᱨ ᱟᱠᱟᱱ ᱫᱚ ᱛᱮᱦᱮᱧ ᱪᱟᱠᱚᱞᱛᱟᱹᱲᱤ ᱪᱷᱟᱛᱟ ᱴᱟᱺᱰᱤ ᱛᱮ᱾ ᱟᱫᱚ ᱡᱟᱦᱟᱸᱭ ᱠᱚᱫᱚ ᱨᱮᱞ ᱪᱮᱛᱟᱱ, ᱜᱟᱹᱰᱤ ᱪᱮᱛᱟᱱ, ᱦᱟᱹᱛᱤ ᱪᱮᱛᱟᱱ, ᱥᱟᱫᱚᱢ ᱪᱮᱛᱟᱱ, ᱱᱚᱝᱠᱟ ᱵᱚᱱ ᱵᱤᱨ ᱯᱟᱨᱚᱢ, ᱵᱩᱨᱩ ᱯᱟᱨᱚᱢ, ᱱᱟᱹᱭ ᱯᱟᱨᱚᱢ, ᱠᱟᱹᱥᱟᱹᱭ ᱯᱟᱨᱚᱢ ᱠᱷᱚᱱ ᱦᱚᱸᱵᱚᱱ ᱥᱚᱦᱚᱨ ᱥᱮᱴᱮᱨ ᱟᱠᱟᱱᱟ᱾ ᱟᱫᱚ ᱚᱱᱟᱛᱮ ᱟᱹᱰᱤ ᱥᱟᱨᱦᱟᱣ ᱟᱨ ᱡᱚᱦᱟᱨ ᱜᱮ᱾ ᱟᱫᱚ ᱢᱟᱨᱟᱝ ᱠᱚ ᱴᱷᱮᱱ ᱫᱚ ᱤᱧᱟᱹᱜ ᱜᱚᱰ ᱡᱚᱦᱟᱨ ᱛᱟᱦᱮᱸᱭᱮᱱᱟ᱾ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱴᱷᱮᱱ ᱫᱚ ᱤᱧᱟᱹᱜ ᱜᱟᱹᱦᱤᱨ ᱫᱩᱞᱟᱹᱲ ᱛᱷᱩᱢ ᱠᱟᱛᱮ ᱜᱮ ᱛᱮᱦᱮᱧ ᱢᱤᱫ ᱵᱟᱨ ᱠᱟᱛᱷᱟᱧ ᱞᱟᱹᱭᱮᱫᱟ᱾ ᱟᱫᱚ ᱛᱟᱦᱞᱮ ᱛᱮᱦᱮᱧ ᱱᱚᱰᱮ ᱠᱷᱚᱱ ᱜᱟᱞᱢᱟᱨᱟᱣ ᱠᱟᱛᱮ ᱟᱵᱚ ᱵᱚᱱ ᱟᱸᱡᱚᱢ ᱧᱟᱢᱟ ᱥᱮᱵᱚᱱ ᱵᱟᱰᱟᱭ ᱧᱟᱢᱟ, ᱛᱮᱦᱮᱧ ᱪᱟᱠᱚᱞᱛᱟᱹᱲᱤ ᱪᱷᱟᱛᱟ ᱫᱚ ᱥᱮᱨᱢᱟ ᱟᱲᱟᱝ ᱨᱮᱱᱟᱜ ᱠᱟᱛᱷᱟ ᱠᱟᱱᱟ᱾ ᱛᱤᱥ ᱡᱩᱜᱽ ᱠᱷᱚᱱ ᱦᱩᱭ ᱟᱠᱟᱱᱟ, ᱚᱠᱟᱨᱮ ᱦᱩᱭ ᱟᱠᱟᱱᱟ, ᱱᱚᱰᱮ ᱪᱮᱫ ᱞᱮᱠᱟ ᱠᱟᱛᱮ ᱦᱩᱭᱩᱜ ᱵᱚᱱ ᱵᱟᱰᱟᱭᱟ᱾ ᱢᱮᱱᱠᱷᱟᱱ ᱪᱟᱠᱚᱞᱛᱟᱹᱲᱤ ᱪᱷᱟᱛᱟ ᱴᱟᱺᱰᱤ ᱛᱮᱦᱮᱧ ᱪᱮᱫᱟᱜ ᱡᱩᱫᱟᱹ ᱠᱟᱨᱛᱮ ᱟᱵᱚ ᱢᱤᱫ ᱫᱷᱟᱨᱮ ᱨᱮᱵᱚᱱ ᱛᱟᱦᱮᱱ ᱠᱟᱱᱟ ᱟᱨ ᱧᱤᱫᱟᱹ ᱵᱮᱲᱟ ᱫᱚ ᱫᱤᱠᱩ ᱠᱚ ᱵᱟᱵᱚᱱ ᱦᱮᱡ ᱛᱟᱦᱮᱸ ᱦᱚᱪᱚ ᱟᱠᱚ ᱠᱟᱱᱟ? ᱱᱚᱣᱟ ᱠᱟᱛᱷᱟ ᱟᱵᱚ ᱦᱚᱸ ᱜᱟᱞᱢᱟᱨᱟᱣ ᱛᱟᱞᱟ ᱨᱮᱵᱚᱱ ᱧᱟᱢᱟ᱾ ᱟᱞᱟᱫᱟ ᱨᱮᱭᱟᱜ ᱠᱟᱨᱚᱱ ᱪᱮᱫ ᱠᱚ ᱠᱟᱱᱟ, ᱚᱡᱮ ᱫᱚ ᱪᱮᱫ ᱠᱟᱱᱟ, ᱚᱱᱟ ᱦᱚᱸᱵᱚᱱ ᱵᱟᱲᱟᱭᱟ᱾ ᱟᱫᱚ ᱮᱱᱠᱷᱟᱱ ᱟᱞᱟᱫᱟ ᱠᱟᱛᱮ ᱟᱞᱮ ᱪᱮᱫ ᱟᱯᱮ ᱠᱚ ᱞᱟᱹᱜᱤᱫ ᱪᱮᱫ ᱞᱮ ᱥᱮ ᱥᱟᱱᱟᱢ ᱦᱚᱲ ᱞᱟᱹᱜᱤᱫ ᱪᱮᱫ ᱞᱮ ᱠᱚᱨᱟᱣ ᱫᱟᱲᱮ ᱟᱠᱟᱫᱟ? ᱡᱟᱦᱟᱸ ᱞᱮᱠᱟ ᱜᱮ ᱮᱱᱟᱝ ᱟᱵᱚᱨᱮᱱ ᱟᱢᱫᱟ ᱜᱩᱞᱟᱹ ᱜᱮᱠᱚ ᱜᱚᱡ ᱯᱟᱨᱚᱢ, ᱢᱟᱱᱮ ᱠᱚ ᱛᱮᱦᱮᱧ ᱠᱚ ᱫᱟᱱᱟᱝ ᱟᱠᱟᱱ ᱛᱟᱵᱚᱱᱟ᱾ ᱟᱫᱚ ᱩᱱᱠᱩ ᱠᱚᱦᱚᱸ ᱥᱮ ᱟᱵᱚᱨᱮᱱ ᱵᱤᱨᱟᱹᱫᱟᱹᱞᱤ ᱠᱚᱦᱚᱸ ᱪᱮᱫᱟᱜ ᱛᱮᱦᱮᱧ ᱠᱚ ᱱᱮᱦᱚᱨ ᱡᱚᱦᱟᱨ ᱟᱠᱚ ᱠᱟᱱᱟ, ᱟᱵᱚ ᱞᱟᱹᱜᱤᱫ ᱪᱮᱫ ᱠᱚ ᱠᱟᱹᱢᱤ ᱟᱠᱟᱫ ᱛᱮ ᱩᱱᱠᱩᱣᱟᱜ ᱛᱮᱦᱮᱧ ᱪᱷᱚᱵᱤ ᱵᱚᱱ ᱫᱚᱦᱚ ᱟᱠᱟᱫᱟ ᱟᱨ ᱵᱚᱱ ᱱᱮᱦᱚᱨ ᱡᱚᱦᱟᱨ ᱟᱠᱚ ᱠᱟᱱᱟ᱾ ᱱᱚᱣᱟ ᱠᱚᱨᱮᱱᱟᱜ ᱠᱟᱨᱚᱱ ᱦᱚᱸ ᱥᱮ ᱱᱚᱣᱟ ᱠᱚᱨᱮᱱᱟᱜ ᱚᱡᱮ ᱦᱚᱸ ᱥᱟᱱᱟᱢ ᱠᱚᱦᱚᱸ ᱟᱯᱟᱱ ᱟᱹᱯᱤᱱ ᱛᱮ ᱠᱩᱞᱤ ᱞᱮᱱᱠᱷᱟᱱ ᱜᱮ ᱱᱚᱣᱟ ᱛᱮᱞᱟ ᱵᱚᱱ ᱧᱟᱢᱟ᱾ ᱟᱫᱚ ᱮᱱᱠᱷᱟᱱ ᱛᱮᱦᱮᱧ ᱚᱱᱟ ᱞᱟᱹᱜᱤᱫ ᱪᱮᱫ ᱞᱮ ᱠᱟᱹᱢᱤ ᱠᱟᱫᱟ? ᱯᱳᱭᱞᱳᱧ ᱞᱟᱹᱭᱟ, 1982 ᱥᱟᱞ ᱨᱮ ᱡᱟᱦᱟᱸ ᱢᱤᱫᱴᱷᱮᱡ ᱜᱮ ᱯᱟᱛᱟ ᱴᱟᱺᱰᱤ ᱛᱟᱦᱮᱸ ᱞᱮᱱᱟ, ᱥᱟᱱᱛᱟᱲ ᱪᱮᱛᱟᱱ ᱟᱹᱰᱤ ᱨᱚᱠᱚᱢ ᱪᱩᱨᱤ ᱪᱟᱢᱟᱨᱤ, ᱚᱱᱱᱭᱟᱭ ᱚᱛᱛᱟᱪᱟᱨ, ᱱᱟᱱᱟ ᱨᱚᱠᱚᱢ ᱜᱷᱚᱴᱚᱱᱟ ᱜᱷᱚᱴᱟᱜ ᱠᱟᱱᱟ᱾ ᱡᱟᱦᱟᱸᱭ ᱜᱮ ᱥᱟᱹᱨᱤᱜᱮ ᱥᱟᱱᱛᱟᱲ ᱥᱟᱶᱛᱟ ᱪᱮᱛᱟᱱ ᱫᱟᱭᱟ ᱥᱮ ᱢᱟᱭᱟ, ᱫᱟᱭᱟ ᱫᱩᱞᱟᱹᱲ ᱢᱮᱱᱟᱜ ᱛᱟᱠᱚᱣᱟ, ᱩᱱᱠᱩᱣᱟᱜ ᱢᱚᱱᱮ ᱡᱤᱣᱤ ᱨᱮ ᱵᱟᱭ ᱟᱯᱱᱟᱨ ᱫᱟᱲᱮᱭᱟᱜ ᱠᱷᱟᱹᱛᱤᱨ ᱛᱮ ᱪᱟᱠᱚᱞᱛᱟᱹᱲᱤ ᱪᱷᱟᱛᱟ ᱫᱚ ᱵᱷᱮᱜᱟᱨ ᱛᱮ ᱫᱚᱦᱚ ᱛᱮᱠᱚ ᱦᱩᱭ ᱮᱱᱟ᱾ ᱚᱱᱟ ᱫᱚ 1982 ᱥᱟᱞ ᱨᱮ᱾ ᱟᱫᱚ ᱠᱷᱟᱱ ᱛᱟᱦᱞᱮ ᱠᱷᱟᱱ ᱚᱱᱟ ᱞᱟᱹᱜᱤᱫ ᱛᱮ ᱛᱮᱦᱮᱧ ᱪᱮᱫ ᱞᱮ ᱪᱤᱠᱟᱹᱣ ᱠᱟᱫᱟ? ᱛᱮᱦᱮᱧ ᱟᱞᱮ ᱠᱚᱢᱤᱴᱤ ᱵᱮᱱᱟᱣ ᱠᱟᱛᱮ ᱪᱟᱠᱚᱞᱛᱟᱹᱲᱤ ᱪᱷᱟᱛᱟ ᱠᱚᱢᱤᱴᱤ ᱱᱤᱭᱟᱹ ᱥᱩᱨ ᱥᱩᱯᱩᱨ ᱨᱮᱱ ᱡᱟᱦᱟᱸᱭ ᱛᱷᱟᱱᱟ ᱠᱚ ᱢᱮᱱᱟᱜ ᱠᱚᱫᱚ, ᱚᱱᱟ ᱠᱚ ᱞᱟᱹᱜᱤᱫ ᱛᱮ ᱡᱚᱛᱷᱮᱥᱴᱚ ᱤᱱᱯᱷᱚᱨᱢᱮᱥᱚᱱ ᱞᱮ ᱮᱢ ᱫᱚᱦᱚ ᱠᱟᱜᱼᱟ᱾ ᱪᱮᱫᱟᱜ ᱥᱮ ᱱᱚᱛᱮ ᱵᱚᱲᱟ ᱵᱟᱡᱟᱨ ᱛᱷᱟᱱᱟ ᱨᱮᱱ ᱳᱥᱤ ᱞᱮ ᱮᱢᱟᱭᱟ, ᱱᱚᱛᱮ ᱟᱲᱥᱟ ᱛᱷᱟᱱᱟ ᱨᱮᱱ ᱳᱥᱤ ᱞᱮ ᱮᱢᱟᱭᱟ, ᱯᱩᱨᱩᱞᱤᱭᱟᱹ ᱛᱷᱟᱱᱟ ᱨᱮᱱ, ᱴᱟᱢᱱᱟ ᱛᱷᱟᱱᱟ ᱨᱮᱱ ᱳᱥᱤ ᱞᱮ ᱮᱢᱟᱭᱟ ᱫᱚᱨᱠᱷᱟᱥᱛᱚ, ᱱᱚᱛᱮ ᱢᱟᱱᱵᱟᱡᱟᱨ ᱛᱷᱟᱱᱟ ᱨᱮᱱ ᱳᱥᱤ ᱞᱮ ᱮᱢᱟᱭᱟ᱾ ᱟᱫᱚ ᱪᱮᱫᱟᱜ ᱞᱮ ᱮᱢᱟᱭᱟ? ᱟᱞᱮ ᱨᱮᱱ ᱥᱟᱱᱛᱟᱲ ᱵᱚᱭᱦᱟ ᱠᱚ ᱪᱟᱠᱚᱞᱛᱟᱹᱲᱤ ᱪᱷᱟᱛᱟ ᱧᱮᱞ ᱞᱟᱹᱜᱤᱫ ᱧᱤᱫᱟᱹ ᱧᱩᱛᱟᱹ ᱦᱤᱡᱩᱜ ᱦᱤᱡᱩᱜ ᱛᱮᱠᱚ ᱧᱤᱫᱟᱹᱜ ᱟᱠᱚ, ᱧᱩᱛᱟᱹᱜ ᱟᱠᱚ, ᱡᱮᱢᱚᱱ ᱦᱚᱨ ᱠᱚᱨᱮ ᱩᱱᱠᱩᱣᱟᱜ ᱪᱮᱫ ᱦᱚᱸ ᱠᱳᱱᱳ ᱜᱷᱚᱴᱚᱱᱟ ᱟᱞᱚ ᱜᱷᱚᱴᱟᱜ ᱢᱟ᱾ ᱚᱱᱟᱛᱮ ᱩᱱᱠᱩ ᱯᱟᱦᱨᱟᱫᱟᱨ ᱞᱮᱠᱟ ᱚᱱᱟ ᱦᱚᱨ ᱠᱚᱨᱮ ᱵᱚᱱᱫᱮᱡ ᱠᱚ ᱫᱚᱦᱚᱭᱟ᱾ ᱱᱚᱣᱟ ᱞᱟᱹᱜᱤᱫ ᱤᱱᱯᱷᱚᱨᱢᱮᱥᱚᱱ ᱮᱢ ᱫᱚᱦᱚ ᱠᱟᱜ ᱠᱟᱱᱟ᱾ ᱟᱨ ᱡᱟᱦᱟᱸᱭᱟᱜ ᱱᱚᱣᱟ ᱯᱟᱛᱟ ᱴᱟᱺᱰᱤ ᱨᱮ ᱡᱩᱫᱤ ᱞᱟᱡ ᱦᱟᱹᱥᱩ, ᱵᱚᱦᱚᱜ ᱦᱟᱹᱥᱩ ᱮᱢᱟᱱ ᱠᱚ ᱡᱩᱫᱤ ᱡᱟᱦᱟᱸᱭᱟᱜ ᱦᱩᱭᱩᱜᱼᱟ, ᱛᱟᱦᱞᱮ ᱠᱷᱟᱡ ᱚᱱᱟ ᱞᱟᱹᱜᱤᱫ ᱛᱮ ᱰᱤᱥᱯᱮᱱᱥᱟᱨᱤ ᱞᱟᱹᱜᱤᱫ ᱫᱚ ᱵᱟᱭ ᱞᱟᱹᱠᱛᱤ ᱠᱟᱱᱟ᱾ ᱟᱫᱚ ᱥᱩᱨ ᱨᱮ ᱦᱟᱥᱯᱟᱛᱟᱞ ᱢᱮᱱᱟᱜ ᱛᱮ, ᱟᱫᱚ ᱚᱱᱟᱛᱮ ᱱᱚᱰᱮ ᱡᱟᱦᱟᱸ ᱢᱮᱰᱤᱠᱮᱞ ᱚᱯᱷᱤᱥᱟᱨ ᱡᱟᱦᱟᱸᱭ ᱰᱟᱠᱩᱨᱴᱟᱺᱰᱤ ᱯᱨᱟᱛᱷᱚᱢᱤᱠ ᱠᱮᱱᱫᱨᱚ ᱨᱮ, ᱩᱱᱤ ᱱᱤᱭᱟᱹ ᱤᱱᱯᱷᱚᱨᱢᱮᱥᱚᱱ ᱞᱮ ᱮᱢ ᱫᱚᱦᱚᱭᱟ᱾ ᱪᱮᱫ ᱦᱤᱞᱳᱜ ᱫᱚ ᱟᱢ ᱫᱚ ᱢᱟᱱᱮ ᱥᱤᱧ ᱧᱤᱫᱟᱹ ᱜᱮ ᱟᱢᱟᱜ ᱦᱟᱥᱯᱟᱛᱟᱞ ᱫᱚ ᱠᱷᱩᱞᱟᱹᱣ ᱮᱢ ᱫᱚᱦᱚ ᱠᱟᱜᱼᱟ᱾ ᱡᱩᱫᱤ ᱡᱟᱦᱟᱸᱭᱟᱜ ᱞᱟᱡ ᱦᱟᱹᱥᱩ ᱵᱚᱦᱚᱜ ᱦᱟᱹᱥᱩᱭᱟ, ᱡᱚᱠᱷᱚᱱ ᱛᱚᱠᱷᱚᱱ ᱞᱮ ᱟᱹᱜᱩ ᱠᱚᱣᱟ, ᱡᱮᱢᱚᱱ ᱨᱟᱱ ᱨᱮᱦᱮᱫ ᱠᱚ ᱧᱟᱢ᱾ ᱱᱚᱝᱠᱟᱱ ᱠᱟᱛᱷᱟ ᱠᱚ ᱠᱟᱛᱷᱟ ᱠᱟᱱᱟ᱾ ᱟᱪᱪᱷᱟ, ᱱᱚᱜᱼᱚᱭ ᱡᱟᱦᱟᱸ ᱴᱷᱟᱶ ᱵᱚᱱ ᱢᱮᱱᱫᱟ ᱪᱟᱠᱚᱞᱛᱟᱹᱲᱤ ᱪᱷᱟᱛᱟ ᱨᱮᱱᱟᱜ ᱴᱷᱟᱶ, ᱱᱚᱣᱟ ᱴᱷᱟᱶ ᱫᱚ ᱟᱵᱚᱣᱟᱜ ᱫᱚ ᱵᱮᱠᱛᱤᱜᱚᱛᱚ ᱵᱷᱟᱵᱽ ᱛᱮᱫᱚ ᱵᱟᱝᱞᱮ ᱟᱯᱱᱟᱨ ᱫᱟᱲᱮ ᱟᱠᱟᱫ ᱛᱟᱵᱚᱱᱟ᱾ ᱱᱚᱣᱟ ᱫᱚ ᱱᱤᱛᱚᱜ ᱫᱚ ᱫᱤᱠᱩ ᱠᱚᱣᱟᱜ ᱴᱷᱟᱶ ᱨᱮᱜᱮ, ᱢᱟᱱᱮ ᱨᱟᱡᱟ ᱚᱫᱷᱤᱱ ᱨᱮᱜᱮ ᱟᱵᱚ ᱫᱚ ᱱᱤᱛᱚᱜ ᱫᱚᱵᱚᱱ ᱯᱟᱛᱟ ᱴᱟᱺᱰᱤᱭᱮᱫᱟ᱾ ᱟᱫᱚ ᱠᱟᱹᱴᱤᱡ ᱪᱩᱞᱩᱝ ᱡᱩᱫᱤ ᱯᱮ ᱵᱩᱡᱟ, ᱡᱩᱫᱤ ᱵᱚᱱ ᱩᱭᱦᱟᱹᱨᱟ, ᱟᱵᱚ ᱵᱚᱱ ᱫᱤᱥᱟᱹᱭᱟ ᱡᱮ ᱢᱩᱜᱷᱚᱞ ᱥᱚᱢᱨᱟᱴ ᱨᱮᱱᱟᱜ ᱠᱟᱛᱷᱟ, ᱛᱟᱨᱯᱚᱨᱮ ᱵᱚᱱ ᱫᱤᱥᱟᱹᱭᱟ ᱵᱨᱤᱴᱤᱥ ᱨᱮᱱᱟᱜ ᱠᱟᱛᱷᱟ, ᱛᱟᱨᱯᱚᱨᱮ ᱵᱚᱱ ᱫᱤᱥᱟᱹᱭᱟ ᱵᱷᱟᱨᱚᱛᱵᱟᱥᱤ ᱨᱮᱱᱟᱜ ᱠᱟᱛᱷᱟ᱾ 800 ᱵᱚᱪᱷᱚᱨ ᱠᱚ ᱨᱟᱡᱚᱛᱛᱚ ᱞᱮᱫᱟ ᱢᱩᱜᱷᱚᱞ ᱥᱚᱢᱨᱟᱴ ᱠᱚ, ᱛᱟᱨᱯᱚᱨᱮ ᱠᱚ ᱨᱟᱡᱚᱛᱛᱚ ᱠᱮᱫᱟ ᱵᱨᱤᱴᱤᱥ ᱥᱚᱨᱠᱟᱨ ᱠᱚ, ᱛᱟᱨᱯᱚᱨᱮ ᱠᱚ ᱨᱟᱡᱚᱛᱛᱚ ᱠᱮᱫᱟ ᱡᱳᱨᱫᱟᱨ ᱡᱚᱢᱤᱫᱟᱨ ᱠᱚ᱾ ᱩᱱ ᱥᱚᱢᱚᱭ ᱨᱟᱡᱟᱣᱟᱜ ᱩৎᱯᱚᱛᱛᱤ ᱫᱚ ᱛᱟᱦᱮᱸ ᱠᱟᱱ ᱛᱟᱭᱟ᱾ ᱛᱟᱨᱯᱚᱨᱮ ᱱᱤᱛᱚᱜ ᱫᱚ ᱵᱷᱟᱨᱚᱛ ᱯᱷᱩᱨᱜᱟᱹᱞ ᱛᱟᱭᱱᱚᱢ ᱟᱵᱚᱨᱮᱱ ᱵᱷᱟᱨᱚᱛᱵᱟᱥᱤ ᱠᱚ ᱨᱟᱡᱚᱛᱛᱚ ᱵᱚᱱ ᱪᱟᱞᱟᱣ ᱮᱫᱟ᱾ ᱟᱫᱚ ᱮᱱᱠᱷᱟᱱ ᱩᱱ ᱠᱷᱚᱱ ᱡᱮ ᱟᱵᱚᱣᱟᱜ ᱨᱟᱡᱟ ᱪᱮᱛᱟᱱ ᱨᱮ ᱯᱟᱹᱛᱭᱟᱹᱣ ᱢᱮᱱᱟᱜᱼᱟ, ᱟᱵᱚ ᱫᱚᱵᱚᱱ ᱯᱨᱚᱡᱟ ᱠᱟᱱᱟ, ᱢᱟᱱ ᱢᱚᱦᱚᱛ ᱢᱮᱱᱟᱜᱼᱟ᱾ ᱟᱫᱚ ᱨᱟᱡᱟᱣᱟᱜ ᱠᱟᱛᱷᱟ ᱞᱮᱠᱟᱛᱮ ᱥᱮ ᱟᱵᱚ ᱫᱚ ᱟᱹᱰᱤ ᱢᱟᱱᱱᱚ ᱜᱚᱱᱱᱚ ᱦᱚᱲ ᱞᱮᱠᱟᱛᱮ ᱩᱱᱤᱭᱟᱜ ᱯᱟᱛᱟ ᱴᱟᱺᱰᱤ ᱫᱚᱵᱚᱱ ᱥᱟᱹᱠᱷᱤ ᱥᱚᱵᱷᱟᱭᱟ᱾ ᱮᱱᱮᱡ ᱥᱮᱨᱮᱧ ᱨᱮᱱᱟᱜ ᱵᱮᱯᱟᱨ ᱠᱟᱹᱴᱤᱡ ᱪᱩᱞᱩᱝ ᱩᱭᱦᱟᱹᱨ ᱛᱟᱵᱚᱱ ᱯᱮ, ᱱᱚᱣᱟ ᱫᱚ ᱦᱟᱸᱜ ᱦᱤᱫᱤᱡ ᱨᱮᱱᱟᱜ ᱠᱟᱛᱷᱟ ᱦᱤᱡᱩᱜᱼᱟ᱾ ᱮᱱᱮᱡ ᱥᱮᱨᱮᱧ ᱫᱚ ᱱᱚᱝᱠᱟ ᱠᱟᱛᱮ ᱥᱤᱨᱡᱟᱹᱣ ᱠᱟᱱᱟ, ᱯᱟᱹᱦᱤᱞ ᱫᱚ ᱨᱟᱡᱟ ᱯᱨᱚᱡᱟ ᱥᱟᱞᱟᱜ ᱟᱹᱰᱤ ᱥᱚᱢᱯᱚᱨᱠᱚ ᱥᱮ ᱥᱟᱹᱜᱟᱹᱭ ᱢᱚᱡᱽ ᱛᱟᱦᱮᱸ ᱞᱮᱱᱟ᱾ ᱟᱫᱚ ᱟᱵᱚ ᱫᱚ ᱮᱱᱮᱡ ᱥᱮᱨᱮᱧ ᱟᱹᱰᱤ ᱢᱚᱡᱽ ᱵᱚᱱ ᱠᱩᱥᱤᱭᱟᱜ ᱛᱮ ᱢᱤᱫ ᱨᱟᱡᱟᱭ ᱢᱮᱱᱫᱟ, "এ রে, তাহলে পরব লাগাতে হবে, তাহলে কি করতে হবে? ওই গ্রামের মাঝিগুলো দমে নাচ গান জানে, তাহলে ওদেরকে ᱢᱟᱱᱮ ᱩᱱᱠᱩ ᱫᱚᱧ ᱦᱚᱦᱚ ᱟᱠᱚᱣᱟᱧ, ᱫᱮᱞᱟ ᱟᱠᱚᱣᱟ᱾ ᱪᱮᱫ ᱤᱧ ᱮᱢᱟ ᱠᱚᱣᱟ? ᱢᱤᱫᱴᱮᱡ ᱜᱟᱱ ᱠᱷᱟᱹᱡᱟᱹᱲᱤᱧ ᱮᱢᱟ ᱠᱚᱣᱟ ᱟᱨ ᱵᱟᱨ ᱯᱮ ᱴᱩᱠᱩᱡ ᱦᱟᱺᱰᱤ ᱨᱮᱱᱟᱜ ᱫᱟᱢᱤᱧ ᱮᱢᱟ ᱠᱚᱣᱟ᱾" ᱟᱫᱚ ᱛᱟᱦᱚᱞᱮ ᱚᱱᱟ ᱟᱹᱛᱩ ᱠᱷᱚᱱ ᱢᱤᱫᱴᱮᱱ ᱦᱚᱲ ᱠᱚ ᱦᱮᱡ ᱮᱱᱟ, ᱦᱮᱡ ᱮᱱ ᱠᱷᱟᱱ ᱯᱩᱨᱟᱹ ᱡᱳᱨ ᱠᱚ ᱮᱱᱮᱡ ᱠᱮᱫᱟ ᱠᱚ, ᱥᱮᱨᱮᱧ ᱠᱮᱫᱟ ᱠᱚ᱾ ᱮᱱᱮᱡ ᱥᱮᱨᱮᱧ ᱟᱸᱡᱚᱢ ᱛᱮ ᱟᱵᱚ ᱥᱟᱱᱛᱟᱲ ᱢᱟ ᱜᱟᱡᱮᱞ ᱜᱟᱡᱮᱞ ᱫᱚᱢᱮ ᱵᱚᱱ ᱨᱟᱹᱥᱠᱟᱹᱭᱮᱱ, ᱫᱚᱢᱮ ᱵᱚᱱ ᱦᱮᱡ ᱮᱱ᱾ ᱫᱚᱥᱟᱨ ᱦᱤᱞᱳᱜ, ᱫᱚᱥᱟᱨ ᱥᱮᱨᱢᱟ ᱫᱚ ᱨᱟᱡᱟ ᱴᱷᱮᱱ ᱚᱵᱷᱤᱡᱳᱜᱽ ᱥᱮᱴᱮᱨ ᱮᱱᱟ, ᱦᱮᱸ, ᱚᱱᱟ ᱟᱹᱛᱩ ᱨᱮᱱ ᱫᱚ ᱫᱚᱢᱮ ᱠᱚ ᱮᱱᱮᱡ ᱥᱮᱨᱮᱧ ᱠᱮᱫᱟ, ᱩᱱᱠᱩ ᱫᱚᱢ ᱦᱚᱦᱚᱣᱟᱫ ᱠᱚᱣᱟ, ᱟᱞᱮ ᱫᱚ ᱵᱟᱢ ᱦᱚᱦᱚᱣᱟᱫ ᱞᱮᱭᱟ ᱪᱮᱫᱟᱜ? ᱩᱱ ᱨᱮᱫᱚ ᱨᱟᱡᱟ ᱫᱚ ᱢᱮᱱᱫᱟ, "ᱦᱚᱸ ᱨᱮ ᱵᱷᱟᱭ, ᱫᱚᱦᱲᱟ ᱠᱚ ᱢᱮᱛᱟᱭ ᱠᱚ᱾" ᱟᱫᱚ ᱚᱱᱠᱟ ᱚᱱᱠᱟ ᱠᱟᱛᱮ ᱛᱟᱢᱟᱢ ᱱᱤᱭᱟᱹ ᱥᱩᱨ ᱥᱩᱯᱩᱨ ᱨᱮᱱ ᱯᱨᱚᱡᱟ ᱠᱚᱠᱚ ᱵᱟᱰᱟᱭ ᱧᱟᱢ ᱠᱮᱫ ᱠᱷᱟᱡ ᱮᱱᱮᱡ ᱥᱮᱨᱮᱧ ᱚᱱᱠᱟ ᱠᱚ ᱦᱤᱡᱩᱜ ᱠᱟᱱᱟ, ᱟᱹᱛᱷᱟᱹᱣᱲᱟ ᱜᱮᱠᱚ ᱮᱱᱮᱡ ᱥᱮᱨᱮᱧᱮᱫ ᱛᱟᱦᱮᱱᱟ᱾ ᱟᱫᱚ ᱮᱱᱮᱡ ᱥᱮᱨᱮᱧ, ᱮᱱᱮᱡ ᱥᱮᱨᱮᱧ ᱛᱮ ᱪᱟᱠᱚᱞᱛᱟᱹᱲᱤ ᱪᱷᱟᱛᱟ ᱨᱮ ᱱᱚᱝᱠᱟ ᱢᱤᱫᱴᱤᱱ ᱛᱟᱦᱮᱸ ᱞᱮᱱᱟ ᱥᱤᱥᱴᱮᱢ, ᱡᱮ ᱚᱱᱛᱚᱛᱚ ᱢᱟᱱᱮ 30, 35 ᱴᱤ, 40 ᱴᱤ ᱦᱟᱹᱨᱤᱡ ᱟᱠᱷᱲᱟ ᱛᱟᱦᱮᱱ ᱠᱟᱱ ᱛᱟᱦᱮᱸᱜᱼᱟ, ᱢᱟᱱᱮ ᱛᱟᱨᱟᱥᱤᱧ ᱵᱮᱲᱟ ᱠᱷᱚᱱ ᱜᱟᱯᱟ ᱵᱟᱹᱥᱭᱟᱹᱢ ᱵᱮᱲᱟ ᱫᱷᱟᱹᱵᱤᱡ᱾ ᱟᱫᱚ ᱱᱚᱜᱼᱚ ᱱᱚᱝᱠᱟᱱᱟᱜ ᱟᱠᱷᱲᱟ ᱛᱟᱦᱮᱱ ᱠᱟᱱᱟ᱾ ᱢᱮᱱᱠᱷᱟᱱ ᱫᱤᱠᱩᱣᱟᱜ ᱮᱱᱮᱡ ᱥᱮᱨᱮᱧ ᱧᱮᱞᱛᱮ ᱢᱤᱫᱴᱤᱡ ᱞᱳᱵᱷ ᱞᱟᱞᱚᱪ, ᱡᱮᱢᱚᱱ ᱪᱟᱭ ᱪᱟᱢᱯᱟ ᱠᱚᱭᱮᱱ ᱵᱟᱫᱚᱞᱤ ᱨᱮᱱᱟᱜ ᱠᱟᱛᱷᱟ ᱡᱩᱫᱤ ᱵᱚᱱ ᱩᱭᱦᱟᱹᱨ ᱠᱷᱟᱡ, ᱚᱸᱰᱮ ᱵᱚᱱ ᱵᱩᱡᱽ ᱧᱟᱢᱟ᱾ ᱟᱫᱚ ᱠᱷᱟᱱ ᱮᱱᱮᱡ ᱥᱮᱨᱮᱧ ᱞᱳᱵᱷ ᱛᱮ ᱱᱩᱭ ᱢᱟ ᱮᱱᱮᱡ ᱛᱮᱭ ᱵᱟᱛᱟᱣ ᱟᱠᱟᱱ, ᱚᱠᱚᱭ ᱨᱮᱱ ᱜᱤᱫᱽᱨᱟᱹ ᱦᱚᱸ ᱮᱴᱟᱜ ᱦᱚᱲᱮ ᱦᱮᱡ ᱦᱚᱪᱚᱭᱮ ᱠᱟᱱᱟ, ᱚᱠᱚᱭᱟᱜ ᱥᱚᱱᱟ ᱫᱚᱱᱟ ᱚᱠᱟᱨᱮ ᱫᱚᱦᱚᱭᱮᱫᱟ ᱚᱱᱟ ᱦᱚᱸ ᱵᱟᱭ ᱦᱩᱫᱤᱥ ᱡᱚᱝ ᱠᱟᱱᱟ, ᱚᱠᱚᱭ ᱨᱮᱱ ᱡᱟᱶᱟᱭ ᱟᱫᱚᱜ ᱠᱟᱱᱟ ᱥᱮ ᱵᱟᱹᱦᱩᱭ ᱟᱫᱚᱜ ᱠᱟᱱᱟ ᱱᱚᱣᱟ ᱦᱚᱸ ᱵᱟᱠᱚ ᱦᱩᱫᱤᱥ ᱮᱫᱟ᱾ ᱱᱚᱜᱼᱚ ᱱᱚᱝᱠᱟ ᱟᱵᱚᱣᱟᱜ ᱯᱚᱨᱤᱥᱛᱷᱤᱛᱤ ᱧᱮᱞ ᱠᱟᱛᱮ ᱩᱱᱠᱩ ᱞᱟᱞᱚᱪᱤᱭᱟᱹ ᱥᱩᱨ ᱥᱩᱯᱩᱨ ᱨᱮᱱ ᱫᱤᱠᱩ ᱯᱩᱥᱤ ᱠᱚ, ᱚᱠᱚᱭᱟᱜ ᱟᱧᱪᱟᱨ ᱠᱷᱚᱱ ᱯᱷᱩᱴ ᱛᱷᱟᱹᱨᱤ, ᱚᱠᱚᱭᱟᱜ ᱢᱟᱞᱟ, ᱚᱠᱚᱭᱟᱜ ᱢᱩᱫᱟᱹᱢ, ᱱᱚᱜᱼᱚ ᱱᱚᱝᱠᱟ ᱠᱟᱛᱮ ᱚᱠᱚᱭᱟᱜ ᱴᱟᱠᱟ ᱯᱚᱭᱥᱟ ᱫᱚᱢᱮ ᱠᱩᱢᱵᱽᱲᱩ ᱵᱷᱩᱠᱩ ᱮᱦᱚᱵ ᱮᱱᱟ, ᱟᱹᱰᱤ ᱡᱳᱨ ᱪᱟᱞᱟᱣ ᱮᱱᱟ᱾ ᱢᱮᱱᱠᱷᱟᱱ ᱱᱚᱣᱟ ᱮᱞᱟᱠᱟ ᱨᱮᱱ ᱥᱟᱱᱛᱟᱲ ᱠᱚ ᱥᱮ ᱟᱹᱫᱤᱵᱟᱹᱥᱤ ᱠᱚ ᱥᱮ ᱫᱚᱨᱚᱫᱤᱭᱟᱹ ᱠᱚ ᱵᱟᱝᱠᱚ ᱥᱟᱦᱟᱣ ᱫᱟᱲᱮᱭᱟᱜ ᱛᱮ ᱟᱞᱟᱫᱟ ᱵᱷᱮᱜᱟᱨ ᱛᱮᱠᱚ ᱵᱟᱫᱽᱫᱷᱚᱭ ᱠᱟᱱᱟ᱾ ᱢᱮᱱᱠᱷᱟᱱ ᱛᱮᱦᱮᱧ ᱟᱯᱮ ᱧᱮᱞ ᱯᱮ, ᱡᱩᱫᱤᱭᱳ ᱛᱮᱦᱮᱧ ᱠᱚᱢᱤᱴᱤ ᱢᱮᱱᱟᱜ ᱨᱮᱦᱚᱸ ᱟᱹᱰᱤ ᱥᱟᱱᱛᱚ ᱥᱤᱥᱴᱚ ᱨᱮ ᱢᱮᱱᱟᱜ ᱵᱚᱱᱟ, ᱛᱚᱵᱮ ᱮᱠᱟᱞ ᱫᱚ ᱵᱟᱝ᱾ ᱱᱤᱛᱚᱜ ᱦᱚᱸ ᱠᱩᱢᱵᱽᱲᱩ ᱫᱚᱠᱚ ᱟᱹᱪᱩᱨ ᱵᱟᱲᱟᱭ ᱠᱟᱱ ᱜᱮᱭᱟ᱾ ᱯᱚᱠᱮᱴ ᱢᱟᱨ ᱠᱚ ᱢᱮᱱᱟᱜ ᱜᱮᱭᱟ, ᱚᱱᱟ ᱠᱚ ᱥᱟᱵᱫᱷᱟᱱ ᱛᱮ ᱛᱟᱦᱮᱱᱟ᱾ ᱟᱵᱚᱣᱟᱜ ᱡᱟᱦᱟᱸ ᱯᱮ ᱫᱟᱥᱟ ᱡᱷᱟᱱᱰᱤ, ᱚᱱᱟ ᱱᱚᱛᱮ ᱵᱟᱝ ᱵᱚᱱ ᱵᱚᱞᱚ ᱦᱚᱪᱚ ᱟᱠᱚᱣᱟ᱾ ᱟᱨ ᱱᱩᱠᱩ ᱚᱱᱟ ᱞᱟᱹᱴᱩ ᱡᱷᱟᱱᱰᱤ ᱠᱚ ᱵᱟᱵᱚᱱ ᱵᱚᱞᱚ ᱦᱚᱪᱚ ᱟᱠᱚᱣᱟ᱾ ᱟᱨ ᱫᱤᱠᱩ ᱠᱚᱦᱚᱸ ᱟᱵᱚ ᱵᱟᱵᱚᱱ ᱵᱚᱞᱚ ᱦᱚᱪᱚ ᱟᱠᱚᱣᱟ᱾ ᱱᱚᱣᱟ ᱨᱮᱱᱟᱜ ᱫᱟᱭ ᱫᱟᱭᱤᱛᱛᱚ ᱫᱚ ᱡᱚᱛᱚ ᱦᱚᱲᱟᱜ ᱜᱮ᱾ ᱛᱟᱦᱞᱮ ᱯᱮ ᱵᱩᱡᱷᱟᱹᱣ ᱧᱟᱢ ᱠᱮᱫᱟ, ᱮᱱᱛᱮ ᱨᱮᱦᱚᱸ ᱥᱚᱛᱚᱨᱠᱚ ᱫᱚᱯᱮ ᱛᱟᱦᱮᱱ ᱜᱮ ᱛᱟᱵᱚᱱᱟ᱾ ᱟᱞᱮ ᱫᱚ ᱱᱤᱭᱟᱹ ᱞᱮ ᱠᱷᱚᱡᱚᱜ ᱠᱟᱱᱟ, ᱨᱟᱜ ᱨᱟᱜ ᱛᱮᱫᱚ ᱵᱟᱵᱚᱱ ᱪᱟᱞᱟᱜᱼᱟ, ᱡᱮᱢᱚᱱ ᱞᱟᱸᱫᱟ ᱞᱟᱸᱫᱟ ᱛᱮ ᱯᱟᱛᱟ ᱧᱮᱞ ᱵᱚᱱ ᱦᱮᱡ ᱟᱠᱟᱱᱟ, ᱚᱱᱠᱟ ᱜᱮ ᱡᱮᱢᱚᱱ ᱵᱚᱱ ᱨᱩᱣᱟᱹᱲ ᱪᱟᱞᱟᱜ ᱢᱟ᱾ 2009 ᱥᱟᱞ ᱨᱮ ᱦᱚᱭ ᱵᱚᱸᱜᱟ ᱵᱩᱨᱩ ᱨᱮᱱᱟᱜ ᱠᱟᱛᱷᱟ ᱟᱵᱚ ᱵᱟᱝᱞᱮ ᱩᱭᱦᱟᱹᱨ ᱞᱮᱫᱟ, ᱥᱮ ᱟᱯᱮ ᱦᱚᱸ ᱡᱟᱹᱱᱤᱡ ᱡᱚᱛᱚ ᱦᱚᱲ ᱵᱟᱵᱚᱱ ᱩᱭᱦᱟᱹᱨ ᱞᱮᱫᱟ᱾ ᱚᱱᱟ ᱥᱟᱺᱜᱤᱧ ᱫᱤᱥᱚᱢ ᱡᱷᱟᱲᱠᱷᱚᱸᱰ ᱯᱚᱱᱚᱛ ᱠᱷᱚᱱ ᱠᱚ ᱦᱮᱡ ᱞᱮᱱᱟ ᱢᱤᱫ ᱜᱟᱹᱰᱤ᱾ ᱢᱤᱫ ᱜᱟᱹᱰᱤ ᱠᱚ ᱦᱮᱡ ᱞᱮᱱ ᱠᱷᱟᱡ ᱫᱚᱥᱟᱨ ᱦᱤᱞᱳᱜ ᱨᱩᱣᱟᱹᱲ ᱥᱚᱢᱚᱭ ᱪᱟᱞᱟᱣ ᱮᱱᱟ ᱠᱚ, ᱦᱚᱨ ᱨᱮᱠᱚ ᱯᱟᱞᱴᱤᱭᱮᱱᱟ, 13 ᱡᱚᱱ ᱥᱮ ᱛᱤᱱᱟᱹᱜ ᱠᱚ ᱜᱚᱡ ᱮᱱᱟ᱾ ᱢᱮᱱᱠᱷᱟᱱ ᱟᱞᱮ ᱫᱚ ᱠᱚᱢᱤᱴᱤ ᱫᱚ ᱵᱟᱝᱞᱮ ᱜᱚᱡ ᱟᱠᱟᱱᱟ, ᱢᱮᱱᱠᱷᱟᱱ ᱟᱵᱚᱨᱮᱱ ᱦᱚᱲ ᱠᱚᱫᱚ ᱠᱚ ᱜᱚᱡ ᱟᱠᱟᱱᱟ᱾ ᱚᱠᱟ ᱠᱚ ᱦᱮᱡ ᱞᱮᱱᱟ? ᱪᱟᱠᱚᱞᱛᱟᱹᱲᱤ ᱪᱷᱟᱛᱟ ᱫᱚ ᱧᱮᱧᱮᱞ ᱠᱚ ᱦᱮᱡ ᱞᱮᱱᱟ᱾ ᱱᱚᱣᱟ ᱨᱮᱱᱟᱜ ᱵᱟᱨᱟᱵᱟᱨᱤ ᱫᱷᱟᱠᱠᱟ ᱟᱞᱮ ᱴᱷᱮᱱ ᱥᱤᱨᱡᱟᱹᱣ ᱮᱱᱟ᱾ ᱟᱫᱚ ᱚᱱᱟ ᱦᱚᱛᱮᱡ ᱛᱮ ᱥᱟᱱᱟᱢ ᱧᱮᱧᱮᱞᱤᱭᱟᱹ ᱠᱷᱚᱱ ᱱᱤᱭᱟᱹ ᱞᱮ ᱟᱨᱫᱟᱥᱟ ᱥᱮ ᱵᱚᱸᱜᱟ ᱵᱩᱨᱩ ᱴᱷᱮᱱ ᱞᱮ ᱱᱮᱦᱚᱨᱚᱜᱼᱟ, ᱥᱮᱛᱟᱜ ᱵᱮᱲᱟ ᱵᱚᱸᱜᱟ ᱵᱩᱨᱩ ᱦᱩᱭ ᱟᱠᱟᱱᱟ᱾ ᱥᱩᱨ ᱥᱟᱺᱜᱤᱧ ᱠᱷᱚᱱ ᱱᱟᱹᱭ ᱯᱟᱨᱚᱢ, ᱠᱟᱹᱥᱟᱹᱭ ᱯᱟᱨᱚᱢ, ᱵᱤᱨ ᱯᱟᱨᱚᱢ, ᱵᱩᱨᱩ ᱯᱟᱨᱚᱢ, ᱨᱮᱞ ᱪᱮᱛᱟᱱ, ᱜᱟᱹᱰᱤ ᱪᱮᱛᱟᱱ, ᱦᱟᱹᱛᱤ ᱪᱮᱛᱟᱱ, ᱥᱟᱫᱚᱢ ᱪᱮᱛᱟᱱ ᱛᱮ ᱟᱞᱮ ᱨᱮᱱ ᱦᱚᱲ ᱠᱚ ᱯᱟᱛᱟ ᱧᱮᱞ ᱥᱮ ᱪᱟᱠᱚᱞᱛᱟᱹᱲᱤ ᱪᱷᱟᱛᱟ ᱥᱮ ᱧᱤᱫᱟᱹ ᱯᱟᱛᱟ ᱧᱮᱞ ᱠᱚ ᱦᱤᱡᱩᱜᱼᱟ᱾ ᱡᱮᱢᱚᱱ ᱦᱚᱨ ᱵᱤᱨ ᱨᱮ ᱛᱚᱦᱚᱫ ᱦᱟᱲᱟᱜ ᱪᱮᱫ ᱜᱮ ᱟᱞᱚ᱾ ᱡᱮ ᱱᱤᱱᱟᱹᱜ ᱜᱟᱱ ᱞᱮ ᱠᱟᱹᱢᱤ ᱫᱟᱲᱮ ᱠᱟᱫᱟ, ᱫᱚᱢᱮ ᱮᱠᱴᱟ ᱫᱚ ᱵᱟᱝ᱾ ᱛᱚᱵᱮ ᱢᱮᱱᱠᱷᱟᱱ ᱪᱟᱠᱚᱞᱛᱟᱹᱲᱤ ᱪᱷᱟᱛᱟ ᱯᱟᱛᱟ ᱠᱚᱢᱤᱴᱤ ᱫᱚ ᱠᱟᱹᱴᱤᱡ ᱮ ᱨᱮᱸᱜᱮᱡ ᱜᱮᱭᱟ᱾ ᱱᱚᱜᱼᱚᱭ ᱱᱚᱝᱠᱟ ᱚᱱᱟ ᱚᱠᱚᱭ ᱨᱮᱱ ᱵᱟᱹᱦᱩᱭ ᱟᱫ ᱮᱱᱟ, ᱚᱠᱚᱭ ᱨᱮᱱ ᱡᱟᱶᱟᱭᱮ ᱟᱫ ᱮᱱᱟ, ᱚᱠᱚᱭᱟᱜ ᱢᱟᱞᱟ ᱟᱫ ᱮᱱᱟ, ᱚᱠᱚᱭᱟᱜ ᱪᱩᱲᱤ ᱟᱫ ᱮᱱᱟ, ᱚᱠᱚᱭᱟᱜ ᱪᱟᱛᱚᱢ ᱟᱫ ᱮᱱᱟ, ᱵᱤᱵᱷᱤᱱᱱᱚ ᱨᱚᱠᱚᱢ ᱥᱚᱢᱚᱥᱥᱟ᱾ ᱟᱫᱚ ᱡᱟᱦᱟᱸᱭ ᱦᱚᱲ ᱠᱚ ᱨᱟᱜ ᱵᱟᱲᱟᱭᱟ, ᱩᱱ ᱫᱚ ᱡᱟᱦᱟᱸ ᱢᱤᱫ ᱩᱰᱤᱡ ᱠᱟᱹᱣᱰᱤ ᱠᱚ ᱛᱟᱦᱮᱱ ᱠᱷᱟᱡ, ᱫᱚᱠᱟᱱᱫᱟᱨᱤ ᱠᱷᱚᱡ ᱞᱮ ᱟᱹᱫᱟᱹᱭ ᱵᱟᱹᱫᱟᱹᱭ ᱵᱟᱲᱟᱭᱟ, ᱚᱱᱟ ᱠᱚ ᱮᱢ ᱠᱟᱛᱮ ᱦᱚᱸ ᱚᱲᱟᱜ ᱞᱮ ᱤᱫᱤ ᱥᱮᱴᱮᱨ ᱟᱠᱟᱫ ᱠᱚᱣᱟ᱾ ᱱᱚᱜᱼᱚ ᱱᱚᱝᱠᱟ ᱟᱹᱰᱤ ᱞᱮᱠᱟᱱ ᱥᱚᱢᱚᱥᱥᱟ ᱨᱮᱱᱟᱜ ᱠᱟᱛᱷᱟ᱾ ᱟᱫᱚ ᱢᱮᱱᱠᱷᱟᱱ ᱚᱱᱟ ᱠᱚᱫᱚ ᱤᱱᱟᱹᱜ ᱜᱮᱵᱚᱱ ᱜᱟᱞᱢᱟᱨᱟᱣᱟ᱾ ᱟᱫᱚ ᱢᱟ ᱮᱱᱠᱷᱟᱱ ᱟᱯᱮ ᱡᱚᱛᱚ ᱦᱚᱲ ᱜᱮ ᱥᱚᱛᱚᱨᱠᱚ ᱛᱟᱦᱮᱱ ᱛᱟᱵᱚᱱ ᱯᱮ᱾ ᱵᱤᱱᱛᱤ ᱢᱮ, ᱟᱢᱟᱜ ᱠᱷᱮᱨᱣᱟᱞ ᱥᱟᱶᱛᱟ ᱨᱮᱱᱟᱜ ᱟᱹᱱ ᱟᱹᱨᱤ ᱠᱚ ᱡᱚᱛᱚ ᱨᱤᱦᱤᱲ ᱡᱚᱜᱟᱣ ᱢᱮ, ᱵᱟᱝᱠᱷᱟᱱ ᱢᱤᱫ ᱫᱤᱱ ᱦᱤᱞᱳᱜ ᱠᱷᱮᱨᱣᱟᱞ ᱥᱟᱶᱛᱟ ᱨᱮᱱ ᱢᱟᱹᱱᱢᱤ ᱡᱚᱛᱚ ᱠᱚ ᱟᱫ ᱪᱟᱵᱟᱭᱮᱫᱟ᱾ ᱡᱚᱛᱚ ᱮᱱᱮᱡ ᱥᱮᱨᱮᱧ, ᱞᱟᱭ ᱞᱟᱠᱪᱟᱨ ᱡᱚᱛᱚ ᱢᱳᱵᱟᱭᱤᱞ ᱵᱷᱤᱛᱨᱤ ᱨᱮ ᱵᱚᱞᱚᱜ ᱠᱟᱱᱟ᱾ ᱛᱩᱢᱫᱟᱹᱜ ᱨᱩ ᱵᱟᱠᱚ ᱵᱟᱲᱟᱭᱮᱫᱟ, ᱴᱟᱢᱟᱠ ᱜᱩᱰᱟᱹ ᱵᱟᱠᱚ ᱵᱟᱲᱟᱭᱮᱫᱟ, ᱛᱤᱨᱭᱳ ᱚᱨᱚᱝ ᱵᱟᱠᱚ ᱵᱟᱲᱟᱭᱮᱫᱟ, ᱵᱟᱱᱟᱢ ᱨᱮᱛᱟ ᱵᱟᱠᱚ ᱵᱟᱲᱟᱭᱮᱫᱟ᱾ ᱱᱚᱝᱠᱟᱱ ᱟᱱᱟᱴ ᱨᱮᱠᱚ ᱯᱟᱲᱟᱜ ᱠᱟᱱᱟ᱾ ᱟᱫᱚ ᱚᱱᱟ ᱞᱟᱹᱜᱤᱫ A to Z, ᱡᱟᱦᱟᱸᱭ ᱫᱚ ᱦᱩᱭᱩᱜ ᱠᱟᱱᱟ ᱪᱷᱟᱹᱴᱭᱟᱹᱨ ᱵᱤᱱᱛᱤ ᱠᱷᱚᱡ ᱵᱷᱟᱸᱰᱟᱱ ᱵᱤᱱᱛᱤ, ᱥᱟᱱᱟᱢ ᱞᱮᱠᱟᱱ ᱵᱤᱱᱛᱤ ᱦᱩᱭᱩᱜᱼᱟ᱾ ᱟᱨ ᱟᱵᱚᱨᱮᱱ ᱟᱨᱚ ᱜᱩᱨᱩ ᱵᱟᱵᱟ ᱛᱟᱹᱠᱤᱱ ᱢᱮᱱᱟᱜ ᱠᱤᱱᱟ ᱟᱞᱮ ᱠᱷᱚᱱ ᱪᱮᱛᱟᱱ ᱨᱮ, ᱩᱱᱠᱤᱱ ᱦᱚᱸ ᱚᱱᱠᱟ ᱜᱮ ᱠᱟᱹᱢᱤ ᱵᱚᱸᱜᱟ ᱵᱩᱨᱩ ᱠᱚᱞᱮ ᱮᱦᱚᱵ ᱠᱟᱱᱟ᱾ ᱟᱫᱚ ᱢᱮᱱᱠᱷᱟᱱ ᱛᱮᱦᱮᱧ ᱟᱨ ᱠᱟᱹᱴᱤᱡ ᱤᱧ ᱞᱟᱹᱭᱮᱫᱟ, ᱞᱟᱹᱭ ᱫᱚ ᱱᱤᱭᱟᱹ ᱦᱩᱭᱩᱜ ᱠᱟᱱᱟ, ᱟᱵᱚ ᱛᱤᱨᱞᱟᱹ ᱠᱚ ᱪᱮᱛᱟᱱ ᱨᱮ ᱱᱚᱝᱠᱟ ᱦᱚᱸ ᱢᱤᱫᱴᱤᱡ ᱞᱟᱹᱭ ᱨᱮᱱᱟᱜ ᱠᱟᱛᱷᱟ ᱠᱟᱱᱟ, ᱢᱟᱱᱮ ᱪᱮᱫᱟᱜ ᱥᱮ ᱛᱤᱨᱞᱟᱹ ᱠᱚ ᱡᱩᱫᱤ ᱵᱚᱱ ᱢᱚᱱᱮᱭᱟ, ᱟᱵᱚ ᱫᱚ ᱟᱹᱜᱤᱞ ᱦᱟᱯᱲᱟᱢ, ᱚᱱᱮ ᱦᱟᱱᱮ ᱦᱟᱸᱰᱮ ᱵᱟᱹᱵᱩ ᱢᱤᱫᱴᱤᱡ ᱮ ᱥᱮᱨᱮᱧ ᱠᱟᱫᱟ, ᱡᱟᱱᱟᱢ ᱛᱟᱵᱚᱱ ᱢᱟᱲᱟᱝ ᱨᱮ ᱮᱱᱦᱚᱸ ᱟᱜᱮ ᱵᱟᱹᱱᱩᱜ ᱛᱟᱵᱚᱱ, ᱱᱚᱝᱠᱟᱱᱟᱜ ᱠᱟᱛᱷᱟᱭ ᱥᱮᱨᱮᱧ ᱟᱠᱟᱫᱟ᱾ ᱢᱮᱱᱠᱷᱟᱱ ᱟᱵᱚ ᱥᱟᱹᱨᱤᱜᱮ ᱵᱤᱱᱛᱤ ᱜᱩᱨᱩ ᱠᱚᱠᱚ ᱞᱟᱹᱭᱟ, ᱟᱹᱜᱤᱞ ᱢᱟᱹᱱᱢᱤ ᱠᱟᱱᱟ ᱵᱚᱱ, ᱟᱵᱚ ᱜᱮ ᱥᱤᱨᱡᱚᱱᱤᱭᱟᱹ ᱮᱛᱚᱦᱚᱵ ᱨᱮᱱ᱾ ᱢᱮᱱᱠᱷᱟᱱ ᱛᱮᱦᱮᱧ ᱫᱤᱠᱩ ᱛᱟᱭᱱᱚᱢ ᱨᱮ ᱤᱡ ᱧᱩᱨᱩ ᱞᱮᱠᱟ ᱰᱷᱮᱲᱮ ᱰᱷᱮᱲᱮ ᱪᱮᱫᱟᱜ ᱵᱚᱱ ᱛᱟᱦᱮᱱ ᱠᱟᱱᱟ? ᱠᱟᱹᱴᱤᱡ ᱪᱩᱞᱩᱝ ᱯᱮ ᱩᱭᱦᱟᱹᱨᱚᱜᱼᱟ ᱥᱮ ᱪᱮᱫᱟᱜ ᱵᱚᱱ ᱛᱟᱦᱮᱱ ᱠᱟᱱᱟ, ᱠᱟᱨᱚᱱ ᱫᱚ ᱪᱮᱫᱟᱜ? ᱡᱟᱦᱟᱸ ᱛᱤᱱ ᱩᱰᱤᱡ ᱟᱵᱚ ᱫᱚ ᱪᱟᱹᱥᱤ ᱦᱚᱯᱚᱱ ᱠᱟᱱᱟ ᱵᱚᱱ, ᱠᱷᱮᱛ ᱵᱟᱹᱫᱽ ᱢᱟᱜ, ᱜᱟᱰᱟ ᱥᱚᱰᱚᱜ ᱢᱟᱜ ᱵᱷᱟᱛᱟᱣ ᱠᱟᱛᱮ ᱢᱤᱫᱴᱤᱡ ᱵᱟᱨᱭᱟ ᱠᱷᱮᱛ ᱵᱟᱹᱫᱽ ᱫᱚᱵᱚᱱ ᱵᱮᱱᱟᱣ ᱟᱠᱟᱫ ᱛᱟᱵᱚᱱᱟ᱾ ᱡᱟᱦᱟᱸ ᱛᱤᱱ ᱩᱰᱤᱡ ᱦᱩᱲᱩ ᱠᱚᱫᱚ ᱵᱚᱱ ᱟᱨᱡᱟᱣ ᱜᱮᱭᱟ, ᱢᱮᱱᱠᱷᱟᱱ ᱛᱟᱹᱣ ᱟᱵᱚ ᱫᱚ ᱱᱟᱢᱟᱞᱚᱜ ᱠᱟᱱᱟ ᱵᱚᱱ, ᱠᱟᱪᱷᱟᱲᱚᱜ ᱠᱟᱱᱟ ᱵᱚᱱ, ᱠᱩᱪᱷᱤᱜ ᱠᱟᱱᱟ ᱵᱚᱱ, ᱠᱷᱟᱫᱟᱱᱚᱜ ᱠᱟᱱᱟ, ᱮᱠᱫᱚᱢ ᱫᱤᱠᱩᱣᱟᱜ ᱯᱮᱪᱷᱟᱱ ᱨᱮ᱾ ᱠᱟᱨᱚᱱ ᱠᱚᱫᱚ ᱪᱮᱫ ᱠᱟᱱᱟ? ᱱᱚᱣᱟ ᱠᱚᱫᱚ ᱟᱯᱮ ᱟᱯᱮ ᱯᱮ ᱠᱩᱞᱤᱭᱟ, ᱩᱱᱟᱹᱜ ᱢᱮᱱ ᱨᱮᱱᱟᱜ ᱫᱚ ᱞᱟᱹᱠᱛᱤ ᱵᱟᱹᱱᱩᱜ ᱜᱮᱭᱟ, ᱥᱚᱨᱴ ᱴᱟᱭᱤᱢ ᱨᱮ ᱯᱩᱨᱟᱹᱣ ᱨᱮᱱᱟᱜ ᱠᱟᱛᱷᱟ᱾ ᱟᱵᱚᱨᱮᱱ ᱯᱟᱨᱟᱱᱤᱠ ᱜᱚᱢᱠᱮ ᱞᱟᱹᱭ ᱠᱟᱫ ᱜᱮᱭᱟ, ᱚᱱᱟᱛᱮ ᱱᱤᱭᱟᱹ ᱠᱟᱛᱷᱟ᱾ ᱮᱭᱵᱟᱨ ᱥᱩᱞᱩᱠ ᱜᱷᱟᱨᱚᱸᱡᱽ ᱡᱩᱫᱤ ᱦᱩᱭᱩᱜᱼᱟ, ᱢᱤᱫ ᱠᱟᱛᱷᱟ ᱛᱤᱧ ᱞᱟᱹᱭ ᱟᱯᱮ ᱠᱟᱱᱟ, ᱡᱟᱦᱟᱸᱭ ᱟᱨ ᱠᱟᱛᱷᱟᱧ ᱮᱢᱟ ᱯᱮ ᱠᱟᱱᱟ, ᱢᱳᱵᱟᱭᱤᱞ ᱯᱷᱳᱱ ᱱᱟᱢᱵᱟᱨ ᱯᱮ ᱦᱟᱛᱟᱣ ᱤᱫᱤᱭᱟ ᱟᱨ ᱤᱧ ᱥᱟᱶ ᱯᱮ ᱡᱳᱜᱟᱡᱳᱜᱟ᱾ ᱡᱟᱦᱟᱸᱭ ᱠᱚᱲᱟ ᱜᱤᱫᱟᱹᱨ ᱠᱩᱲᱤ ᱜᱤᱫᱟᱹᱨ ᱵᱟᱯᱞᱟ ᱨᱮᱱᱟᱜ ᱟᱹᱱ ᱟᱹᱨᱤ ᱡᱩᱫᱤ ᱠᱤᱱ ᱢᱟᱱᱟᱣ ᱫᱚᱦᱚᱭᱟ, ᱥᱩᱞᱩᱠ ᱜᱷᱟᱨᱚᱸᱡᱽ ᱦᱩᱭᱩᱜᱼᱟ᱾ ᱟᱯᱮ ᱱᱳᱴ ᱠᱟᱛᱮ ᱯᱮ ᱤᱫᱤᱭᱟ᱾ ᱡᱩᱫᱤ ᱵᱟᱝ ᱩᱱᱠᱤᱱ ᱥᱩᱞᱩᱠ ᱜᱷᱟᱨᱚᱸᱡᱽ ᱦᱩᱭᱩᱜᱼᱟ, ᱛᱟᱦᱚᱞᱮ ᱮᱱ ᱦᱤᱞᱳᱜ ᱤᱧ ᱥᱟᱶ ᱯᱮ ᱡᱳᱜᱟᱡᱳᱜᱟ᱾ ᱡᱟᱦᱟᱸᱭ ᱥᱚᱢᱟᱡᱽ ᱨᱮ ᱛᱮᱦᱮᱧ ᱵᱷᱮᱜᱮᱫ ᱪᱷᱟᱲᱟ ᱥᱮᱞᱮᱫ ᱵᱟᱹᱱᱩᱜᱼᱟ, ᱤᱧ ᱠᱟᱛᱷᱟᱧ ᱮᱢᱟ ᱯᱮ ᱠᱟᱱᱟ, 10 ᱵᱚᱪᱷᱚᱨ ᱵᱷᱤᱛᱨᱤ ᱨᱮ ᱠᱷᱮᱨᱣᱟᱲ ᱥᱟᱶᱛᱟ ᱨᱮᱱᱟᱜ ᱡᱩᱢᱤᱫ ᱢᱮᱱᱟᱜᱼᱟ᱾ ᱛᱚᱵᱮ ᱤᱧ ᱡᱟᱦᱟᱸᱧ ᱢᱮᱱᱟ, ᱚᱱᱟ ᱫᱚ ᱵᱟᱛᱟᱣ ᱞᱟᱜᱟᱣ ᱢᱮᱭᱟ ᱫᱟᱫᱟ᱾ ᱛᱮᱦᱮᱧ ᱪᱮᱫᱟᱜ ᱛᱮᱦᱮᱧ ᱯᱷᱩᱨᱜᱟᱹᱞ ᱫᱤᱥᱚᱢ ᱨᱮᱱᱟᱜ ᱟᱹᱭᱫᱟᱹᱨ ᱠᱷᱚᱱ ᱟᱵᱚ ᱵᱚᱧᱪᱤᱛᱚ ᱢᱮᱱᱟᱜ ᱵᱚᱱᱟ? ᱡᱩᱢᱤᱫ ᱪᱷᱟᱲᱟ ᱪᱮᱫ ᱜᱮ ᱵᱟᱹᱱᱩᱜᱼᱟ᱾ ᱠᱷᱮᱨᱣᱟᱲ ᱥᱟᱶᱛᱟ ᱨᱮ ᱪᱮᱫᱟᱜ ᱵᱚᱱ ᱵᱷᱮᱜᱮᱫᱚᱜ ᱠᱟᱱᱟ, ᱱᱚᱣᱟ ᱠᱚ ᱟᱯᱮ ᱯᱮ ᱠᱩᱞᱤᱭᱟ᱾ ᱛᱚᱵᱮ ᱚᱠᱛᱚ ᱛᱟᱦᱮᱸ ᱪᱚ ᱵᱟᱝ, ᱚᱸᱰᱮ ᱤᱧ ᱫᱚ ᱛᱮᱦᱮᱧ ᱫᱚ ᱯᱟᱛᱟ ᱪᱷᱟᱛᱟ ᱫᱚ ᱜᱟᱞᱢᱟᱨᱟᱣ ᱨᱮᱱᱟᱜ ᱚᱠᱛᱚ ᱫᱚ ᱵᱟᱝ ᱠᱟᱱᱟ᱾ ᱛᱚᱵᱮ ᱮᱱᱛᱮ ᱨᱮᱦᱚᱸ ᱢᱤᱫ ᱵᱟᱨ ᱠᱟᱛᱷᱟᱧ ᱞᱟᱹᱭ ᱟᱯᱮ ᱠᱟᱱᱟ᱾ ᱪᱮᱫᱟᱜ ᱥᱮ ᱱᱩᱠᱩ ᱢᱟᱱᱮ ᱮᱱᱮᱡ ᱥᱮᱨᱮᱧ ᱛᱟᱞᱟ ᱨᱮᱜᱮ, ᱚᱱᱟ ᱦᱚᱛᱮᱡ ᱛᱮᱫᱚ ᱟᱯᱮ ᱴᱷᱮᱱ ᱜᱮ ᱤᱧ ᱜᱮ ᱯᱩᱨᱟᱹ ᱪᱮᱫ ᱦᱟᱛᱟᱣ ᱮᱫᱟ᱾ ᱛᱚ ᱱᱚᱜᱼᱚ ᱱᱚᱝᱠᱟᱱᱟᱜ ᱟᱡᱚᱫᱤᱭᱟᱹ ᱵᱩᱨᱩ ᱨᱮᱱᱟᱜ ᱠᱟᱛᱷᱟ ᱢᱮᱱ ᱟᱠᱟᱫᱟ ᱵᱚᱱ, ᱡᱟᱦᱟᱸᱭ ᱠᱚᱲᱟ ᱜᱤᱫᱟᱹᱨ ᱟᱡᱚᱫᱤᱭᱟᱹ ᱥᱮᱸᱫᱽᱨᱟ ᱵᱟᱭ ᱪᱟᱞᱟᱜᱼᱟ, ᱩᱱᱤ ᱫᱚ ᱟᱭᱳ ᱠᱩᱠᱷᱤ ᱨᱮᱜᱮ ᱢᱮᱱᱟᱭᱟ᱾ ᱟᱨ ᱡᱟᱦᱟᱸᱭ ᱠᱩᱲᱤ ᱜᱤᱫᱟᱹᱨ ᱪᱟᱠᱚᱞᱛᱟᱹᱲᱤ ᱪᱷᱟᱛᱟ ᱵᱟᱭ ᱥᱮᱱ ᱟᱠᱟᱱᱟ, ᱵᱟᱭ ᱪᱟᱞᱟᱣ ᱟᱠᱟᱱᱟ, ᱩᱱᱤ ᱫᱚ ᱟᱭᱳ ᱠᱩᱠᱷᱤ ᱨᱮᱜᱮ ᱢᱮᱱᱟᱭᱟ᱾ ᱱᱚᱣᱟ ᱵᱚᱱ ᱢᱮᱱᱟ ᱛᱚ, ᱢᱮᱱᱠᱷᱟᱱ ᱱᱚᱣᱟ ᱫᱚ ᱫᱤᱥᱟᱹ ᱫᱚᱦᱚ ᱠᱟᱜ ᱯᱮ, ᱵᱷᱮᱱᱛᱟ ᱠᱟᱛᱷᱟ ᱠᱟᱱᱟ᱾ ᱡᱩᱫᱤ ᱱᱚᱣᱟ ᱨᱮᱱᱟᱜ ᱢᱟᱱᱮ ᱢᱟᱱ ᱡᱩᱫᱤ ᱯᱮ ᱠᱷᱚᱡᱚᱜᱼᱟ, ᱤᱧ ᱚᱠᱛᱚ ᱤᱧ ᱥᱟᱶ ᱨᱚᱯᱚᱲ ᱛᱤᱧ ᱮᱢᱟᱣᱟᱯᱮᱭᱟ᱾ ᱡᱟᱦᱟᱸᱭ ᱠᱚᱠᱚ ᱞᱟᱹᱭ ᱮᱫᱟ, ᱡᱟᱦᱟᱸᱭ ᱠᱚᱠᱚ ᱪᱚᱨᱪᱟ ᱵᱟᱲᱟᱭᱮᱫᱟ, ᱱᱩᱠᱩ ᱟᱫᱚ ᱜᱮ ᱛᱤᱥ ᱠᱷᱚᱱᱟᱜ ᱚᱱᱟ ᱠᱟᱛᱷᱟ ᱨᱮᱱᱟᱜ ᱟᱥᱚᱞ ᱢᱮᱱᱮᱫ ᱫᱚ ᱪᱮᱫ ᱠᱟᱱᱟ, ᱚᱱᱟ ᱜᱮ ᱵᱟᱠᱚ ᱵᱟᱲᱟᱭᱟ᱾ ᱟᱨ ᱡᱩᱫᱤ ᱡᱟᱦᱟᱸᱭ ᱠᱚ ᱵᱟᱲᱟᱭ ᱠᱷᱟᱱ, ᱤᱧ ᱥᱟᱶ ᱠᱚ ᱧᱟᱯᱟᱢ᱾ ᱟᱯᱮ ᱯᱮ ᱵᱟᱲᱟᱭᱟ, ᱢᱤᱫᱴᱟᱝ ᱠᱟᱛᱷᱟᱧ ᱞᱟᱹᱭᱟ, ᱢᱤᱫᱴᱟᱝ ᱠᱟᱛᱷᱟ, ᱡᱟᱦᱮᱨ ᱵᱚᱸᱜᱟ ᱥᱟᱱᱛᱟᱲ ᱠᱚ, ᱨᱟᱢᱮᱥᱣᱚᱨ ᱢᱩᱨᱢᱩ ᱢᱤᱫᱴᱟᱝ ᱯᱩᱛᱷᱤ ᱚᱞ ᱟᱠᱟᱫᱟᱭ, ᱡᱟᱦᱮᱨ ᱵᱚᱸᱜᱟ ᱥᱟᱱᱛᱟᱲ ᱠᱚ, ᱨᱟᱢᱮᱥᱣᱚᱨ ᱢᱩᱨᱢᱩ᱾ ᱩᱱᱤᱭᱟᱜ ᱯᱚᱛᱚᱵ ᱯᱟᱲᱦᱟᱣ ᱠᱤᱫᱟᱹᱧ, ᱯᱟᱲᱦᱟᱣ ᱠᱮᱫ ᱠᱷᱟᱱ ᱟᱫᱚ ᱢᱤᱫ ᱫᱤᱱᱤᱧ ᱯᱷᱳᱱ ᱟᱫᱮᱭᱟ, ᱢᱤᱫᱴᱟᱝ ᱜᱤᱧ ᱠᱩᱞᱤ ᱠᱮᱫᱮᱭᱟ, "ᱜᱚᱢᱠᱮ, ᱟᱢᱟᱜ ᱯᱩᱛᱷᱤ ᱯᱚᱛᱚᱵ ᱯᱟᱲᱦᱟᱣ ᱠᱟᱛᱮ ᱟᱹᱰᱤ ᱢᱚᱡᱽ ᱟᱨ ᱨᱟᱹᱥᱠᱟᱹ ᱜᱤᱧ ᱟᱴᱠᱟᱨ ᱠᱮᱫᱟ, ᱢᱮᱱᱠᱷᱟᱱ ᱱᱟᱥᱮᱱᱟᱜ ᱠᱟᱹᱴᱤᱡ ᱫᱩᱠᱠᱷᱚᱧ ᱵᱩᱡᱷᱟᱹᱣ ᱠᱮᱫᱟ᱾" ᱠᱟᱨᱚᱱ ᱫᱚ ᱦᱩᱭᱩᱜ ᱠᱟᱱᱟ, ᱡᱩᱫᱤ ᱵᱷᱟᱞᱚᱵᱟᱥᱟ, ᱢᱟᱱᱮ ᱢᱚᱡᱽ ᱠᱟᱛᱷᱟ ᱛᱮ ᱡᱩᱫᱤ ᱟᱲᱟᱝ ᱦᱩᱭᱩᱜᱼᱟ, ᱛᱟᱦᱚᱞᱮ ᱵᱟᱹᱲᱤᱡ ᱠᱟᱛᱷᱟ ᱫᱚ ᱪᱮᱫᱟᱜ ᱤᱧ ᱵᱮᱣᱦᱟᱨᱟ? ᱤᱱᱟᱹᱧ ᱢᱮᱱ ᱠᱮᱫ ᱠᱷᱟᱡ ᱜᱮ ᱩᱱᱤ ᱟᱫᱚ ᱢᱳᱵᱟᱭᱤᱞ ᱜᱮ ᱚᱯᱷ ᱠᱟᱫᱟ᱾ ᱟᱫᱚ ᱮᱱ ᱦᱤᱞᱳᱜ ᱠᱷᱚᱱ ᱤᱧᱟᱹᱜ ᱢᱳᱵᱟᱭᱤᱞ ᱥᱟᱶ ᱟᱫᱚ ᱵᱟᱭ ᱜᱟᱱᱚᱜ, ᱤᱧ ᱥᱟᱶ ᱜᱟᱞᱢᱟᱨᱟᱣ ᱜᱮ ᱨᱟᱢᱮᱥᱣᱚᱨ ᱢᱩᱨᱢᱩ ᱵᱟᱭ ᱜᱟᱱᱚᱜ᱾ ᱟᱫᱚ ᱚᱱᱟᱜᱮ ᱛᱮᱦᱮᱧ ᱟᱵᱚ ᱨᱮᱱᱟᱜ ᱢᱚᱪᱟ ᱨᱮᱱᱟᱜ ᱥᱚᱵᱷᱟᱵ, ᱦᱚᱲᱟᱜ ᱢᱟᱹᱱᱢᱤᱭᱟᱜ ᱪᱟᱨᱤᱛᱨᱚ ᱱᱤᱡᱮ ᱱᱤᱡᱮ ᱵᱩᱡᱽ ᱯᱮ ᱟᱨ ᱢᱚᱡᱽ ᱛᱮ ᱠᱟᱹᱢᱤ ᱨᱮᱱᱟᱜ ᱨᱤᱠᱟᱹᱭ ᱛᱟᱵᱚᱱ ᱯᱮ᱾ ᱟᱨ ᱦᱟᱹᱱᱠᱩ ᱫᱚ ᱚᱠᱚᱭ ᱜᱩᱨᱩ ᱠᱚᱠᱚ ᱟᱨᱚ ᱠᱚ ᱵᱤᱱᱛᱤ ᱟᱵᱚᱱ ᱠᱟᱱᱟ ᱡᱮ ᱵᱟᱝ, ᱟᱵᱚ ᱫᱚ ᱞᱟᱲ ᱥᱟᱠᱟᱢ ᱯᱚᱴᱚᱢ ᱦᱟᱺᱰᱤ ᱯᱤᱞᱪᱩ ᱦᱟᱲᱟᱢ ᱯᱤᱞᱪᱩ ᱵᱩᱲᱦᱤ ᱱᱩᱠᱤᱱ ᱠᱤᱱ ᱮᱢᱟ ᱥᱤᱨᱡᱟᱹᱣ ᱠᱟᱫᱟ, ᱚᱱᱟ ᱫᱚ ᱟᱵᱚ ᱵᱚᱱ ᱧᱩ ᱠᱟᱫᱟ᱾ ᱢᱮᱱᱠᱷᱟᱱ ᱱᱚᱣᱟ ᱨᱮᱱᱟᱜ ᱟᱥᱚᱞ ᱠᱟᱛᱷᱟ ᱫᱚ ᱢᱩᱪᱟᱹᱫ ᱫᱚ ᱵᱟᱵᱚᱱ ᱫᱤᱥᱟᱹ ᱫᱚᱦᱚ ᱠᱟᱫᱟ᱾ ᱢᱮᱱᱠᱷᱟᱱ ᱢᱟᱨᱟᱝ ᱵᱩᱨᱩᱭ ᱢᱮᱱ ᱫᱚᱦᱚ ᱠᱟᱫᱟ, ᱞᱟᱲ ᱥᱟᱠᱟᱢ ᱯᱚᱴᱚᱢ ᱦᱟᱺᱰᱤ ᱟᱵᱮᱱ ᱫᱚ ᱧᱩᱭ ᱦᱤᱞᱳᱜ ᱤᱧ ᱦᱤᱡᱩᱜ ᱨᱮ ᱟᱵᱮᱱ ᱫᱚ ᱚᱛ ᱨᱮ ᱤᱧ ᱧᱩᱛᱩᱢ ᱛᱮ ᱪᱚᱰᱚᱨ ᱵᱮᱱ, ᱛᱚᱵᱮ ᱪᱮᱫ ᱮ ᱢᱮᱱ ᱫᱚᱦᱚ ᱠᱟᱫᱟ ᱡᱟᱦᱟᱸᱭ ᱠᱚ ᱵᱟᱲᱟᱭᱟ ᱯᱮ? ᱦᱮᱸ? ᱢᱮᱱ ᱫᱚᱦᱚ ᱠᱟᱫᱟᱭ, ᱛᱚᱵᱮ ᱵᱟᱲᱟᱭ ᱫᱚᱦᱚ ᱠᱟᱜ ᱯᱮ, ᱢᱤᱫ ᱯᱷᱩᱲᱩᱜ ᱫᱚ ᱨᱟᱱ ᱫᱟᱜ ᱠᱟᱱ ᱜᱮᱭᱟ, ᱵᱟᱨ ᱯᱷᱩᱲᱩᱜ ᱨᱮᱫᱚ ᱟᱢᱮᱢ ᱪᱟᱵᱟᱜᱼᱟ, ᱯᱮ ᱯᱷᱩᱲᱩᱜ ᱨᱮᱫᱚ ᱥᱟᱱᱟᱢᱟᱜ ᱪᱟᱵᱟᱜᱼᱟ᱾ ᱢᱮᱱᱠᱷᱟᱱ ᱵᱚᱭᱦᱟ ᱠᱚ, ᱫᱟᱫᱟ ᱠᱚ, ᱫᱤᱫᱤ ᱠᱚ, ᱡᱟᱦᱟᱸ ᱛᱤᱨᱮ ᱟᱯᱮ ᱱᱚᱣᱟ ᱠᱟᱛᱷᱟ ᱫᱤᱥᱟᱹᱭ ᱯᱮ ᱟᱨ ᱱᱚᱣᱟ ᱠᱟᱛᱷᱟ ᱟᱯᱮ ᱩᱭᱦᱟᱹᱨ ᱠᱟᱛᱮ ᱯᱮ ᱞᱟᱹᱭ ᱯᱮ ᱯᱷᱩᱲᱩᱜ ᱠᱷᱟᱱ ᱥᱟᱱᱟᱢᱟᱜ ᱪᱟᱵᱟᱜᱼᱟ᱾ ᱢᱮᱱᱠᱷᱟᱱ ᱪᱮᱫᱟᱜ ᱚᱱᱟ ᱫᱚ ᱢᱟᱨᱟᱝ ᱵᱩᱨᱩᱭ ᱥᱤᱨᱡᱟᱹᱣ ᱞᱮᱫᱟ? ᱟᱡ ᱡᱟᱦᱟᱸᱭ ᱥᱤᱨᱡᱚᱱᱤᱭᱟᱹ, ᱩᱱᱤ ᱢᱟᱨᱟᱝ ᱵᱩᱨᱩ ᱠᱷᱚᱱ ᱡᱟᱦᱟᱸᱭ ᱪᱮᱛᱟᱱ ᱥᱤᱨᱡᱚᱱᱤᱭᱟᱹ ᱴᱷᱟᱹᱠᱩᱨ, ᱩᱱᱤ ᱫᱚ ᱢᱤᱫᱴᱟᱝ ᱠᱚᱲᱟ ᱟᱨ ᱢᱤᱫᱴᱟᱝ ᱠᱩᱲᱤ ᱜᱤᱫᱟᱹᱨ ᱜᱮ ᱮᱢᱟ ᱠᱚᱣᱟᱭ, ᱵᱟᱹᱲᱛᱤ ᱫᱚ ᱟᱭᱟᱜ ᱨᱳᱞ ᱵᱟᱹᱱᱩᱜ ᱛᱟᱭᱟ᱾ ᱡᱚᱛᱚ ᱡᱟᱹᱛᱤ ᱨᱮᱱ ᱢᱤᱫᱴᱤᱡ ᱢᱤᱫᱴᱤᱡ ᱜᱮ ᱢᱟᱱᱣᱟᱭ ᱮᱢᱟ ᱠᱚᱣᱟ, ᱢᱤᱫᱴᱤᱡ ᱫᱚ ᱠᱚᱲᱟ ᱜᱤᱫᱟᱹᱨ ᱟᱨ ᱢᱤᱫᱴᱤᱡ ᱫᱚ ᱠᱩᱲᱤ ᱜᱤᱫᱟᱹᱨ᱾ ᱚᱱᱟ ᱛᱟᱞᱟ ᱠᱷᱚᱱ ᱜᱮ ᱟᱢ ᱪᱤᱠᱟᱹ ᱠᱟᱛᱮ ᱥᱤᱨᱡᱟᱹᱣ ᱮᱢ ᱵᱟᱹᱲᱟ, ᱚᱱᱟ ᱨᱮᱱᱟᱜ ᱫᱚ ᱤᱧ ᱫᱚ ᱵᱟᱹᱧ ᱵᱟᱲᱟᱭᱟ᱾ ᱩᱱ ᱫᱚ ᱢᱟᱨᱟᱝ ᱵᱩᱨᱩᱣᱟᱜ ᱚᱱᱟ ᱫᱚ ᱠᱟᱭᱫᱟ ᱠᱟᱱᱟ᱾ ᱟᱫᱚ ᱩᱱ ᱨᱮᱫᱚ ᱩᱱᱤ ᱢᱮᱱ ᱠᱮᱫᱟᱭ ᱡᱮ, ᱟᱫᱚᱭ ᱢᱮᱱ ᱠᱮᱫᱟ ᱡᱮ ᱡᱮᱦᱮᱛᱩ ᱱᱩᱠᱤᱱ ᱫᱚ ᱵᱚᱭᱦᱟ ᱵᱩᱦᱤᱱ ᱡᱩᱫᱤ ᱵᱟᱯᱞᱟ ᱠᱤᱱ ᱦᱩᱭᱩᱜᱼᱟ ᱥᱮ ᱢᱟᱹᱱᱢᱤ ᱥᱟᱸᱜᱮ ᱠᱚ ᱦᱩᱭᱩᱜᱼᱟ, ᱛᱟᱦᱚᱞᱮ ᱵᱮᱫᱷᱚᱨᱚᱢ ᱦᱚᱨᱛᱮ ᱛᱟᱲᱟᱢ ᱦᱚᱪᱚ ᱠᱤᱱ ᱦᱩᱭᱩᱜᱼᱟ᱾ ᱟᱫᱚ ᱚᱱᱟᱛᱮ ᱵᱮᱫᱷᱚᱨᱚᱢ ᱦᱚᱨᱛᱮ ᱛᱟᱲᱟᱢ ᱦᱚᱪᱚ ᱠᱤᱱ ᱞᱟᱹᱜᱤᱫ ᱦᱟᱺᱰᱤ ᱯᱟᱹᱣᱨᱟᱹ ᱫᱚ ᱥᱤᱨᱡᱟᱹᱣ ᱠᱟᱫᱟ᱾ ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱟᱨ ᱵᱟᱠᱷᱟᱡ ᱟᱯᱮ ᱤᱧ ᱢᱮᱛᱟ ᱯᱮ ᱠᱟᱹᱱᱟᱹᱧ, ᱢᱟᱨᱟᱝ ᱵᱩᱨᱩ ᱪᱮᱛᱟᱱ ᱨᱮ ᱫᱷᱮᱭᱟᱱ ᱯᱮ, ᱡᱚᱛᱚ ᱢᱟᱨᱟᱝ ᱵᱩᱨᱩ ᱞᱟᱹᱭ ᱟᱯᱮ᱾ ᱟᱵᱚ ᱵᱚᱱ ᱵᱟᱧᱪᱟᱣ ᱫᱟᱲᱮᱭᱟᱜᱼᱟ, ᱵᱟᱧᱪᱟᱣ ᱫᱟᱲᱮᱭᱟᱜᱼᱟ᱾ ᱟᱵᱚ ᱞᱮᱠᱟ ᱦᱮᱸ, ᱚᱱᱟ ᱚᱡᱟᱱ ᱵᱟᱸᱫᱮ ᱠᱤᱨᱤᱧ ᱤᱫᱤᱭᱟ ᱢᱤᱫᱴᱮᱡ᱾ ᱛᱟᱦᱞᱮ ᱠᱷᱟᱱ ᱵᱚᱭᱦᱟ ᱢᱤᱫ ᱫᱤᱱ ᱟᱵᱚ ᱵᱷᱟᱨᱚᱛᱵᱟᱥᱤ ᱠᱚᱣᱟᱜ ᱚᱵᱚᱥᱛᱷᱟ ᱪᱮᱫ ᱦᱚᱸ ᱵᱟᱝ ᱦᱩᱭᱩᱜᱼᱟ, ᱪᱮᱫ ᱜᱮ ᱵᱟᱝ ᱦᱩᱭᱩᱜᱼᱟ, ᱱᱚᱣᱟ ᱦᱚᱸ ᱵᱟᱵᱚᱱ ᱢᱮᱱ ᱫᱟᱲᱮᱭᱟᱜᱼᱟ᱾ ᱱᱚᱜᱼᱚ ᱱᱚᱝᱠᱟᱱᱟᱜ ᱠᱟᱛᱷᱟ ᱠᱚ᱾